ᱡᱚᱦᱟᱨ, ᱤᱧ ᱥᱩᱵᱨᱚᱛ ᱠᱩᱢᱟᱨ᱾ ᱱᱤᱛᱚᱜ ᱤᱧ ᱢᱮᱱᱟᱹᱧᱟ ᱡᱷᱟᱲᱠᱷᱚᱸᱰ ᱯᱚᱱᱚᱛ ᱨᱮ᱾ ᱛᱮᱦᱮᱧ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱟᱰᱟᱢ ᱛᱤᱠᱤᱱ ᱫᱤᱥᱚᱢ ᱡᱟᱦᱮᱨ ᱠᱚᱨᱚᱱᱰᱤ, ᱡᱟᱦᱟᱸ ᱡᱟᱢᱥᱮᱫᱽᱯᱩᱨ ᱛᱮᱠᱤᱱ ᱦᱤᱡᱩᱜ ᱠᱟᱱᱟ᱾ ᱱᱤᱛᱚᱜ ᱚᱠᱛᱚ ᱵᱟᱡᱟᱣ ᱠᱟᱱᱟ 8ᱴᱟ 54, ᱟᱨ ᱠᱤᱪᱷᱩ ᱜᱷᱟᱹᱲᱤᱡ ᱠᱷᱟᱱ ᱜᱮ, ᱢᱮᱱᱫᱚ 10ᱴᱟ 30 ᱨᱮ ᱱᱚᱣᱟ ᱡᱟᱦᱟᱸ ᱫᱤᱥᱚᱢ ᱡᱟᱦᱮᱨ ᱠᱤᱱ ᱥᱮᱴᱮᱨᱚᱜᱼᱟ᱾ ᱟᱨ ᱟᱹᱠᱤᱱᱟᱜ ᱛᱟᱺᱜᱤ ᱛᱟᱲᱟᱜ ᱨᱮ ᱦᱟᱡᱟᱨ ᱦᱟᱡᱟᱨ ᱦᱚᱲ ᱢᱮᱱᱟᱜ ᱠᱚᱣᱟ᱾ ᱢᱮᱱᱠᱷᱟᱱ ᱱᱚᱣᱟ ᱡᱟᱦᱟᱸ ᱨᱳᱰ ᱯᱮ ᱧᱮᱞ ᱫᱟᱲᱮᱭᱟᱜ ᱠᱟᱱᱟ, ᱨᱳᱰ ᱠᱚᱨᱮ ᱡᱟᱦᱟᱸ ᱛᱤᱱᱟᱹᱜ ᱜᱮ ᱱᱚᱰᱮ ᱢᱚᱦᱟᱢᱚᱦᱤᱢ ᱨᱟᱥᱴᱨᱚᱯᱚᱛᱤ ᱢᱟᱰᱟᱢ ᱛᱤᱠᱤᱱᱟᱜ ᱵᱮᱱᱟᱨ ᱞᱟᱜᱟᱣ ᱠᱟᱱᱟ, ᱚᱱᱟ ᱠᱚ ᱥᱟᱶ ᱥᱟᱶᱛᱮ ᱵᱚᱱ ᱞᱟᱹᱭᱟ ᱢᱮᱱᱠᱷᱟᱱ ᱫᱚ ᱱᱚᱰᱮ ᱥᱤᱨᱟᱹ ᱢᱚᱱᱛᱨᱤ ᱛᱤᱠᱤᱱ ᱦᱚᱸᱠᱤᱱ ᱦᱤᱡᱩᱜ ᱠᱟᱱᱟ᱾ ᱚᱱᱟ ᱠᱚ ᱥᱟᱶᱛᱮ ᱱᱚᱰᱮ ᱜᱮ ᱡᱟᱦᱟᱸ ᱡᱷᱟᱲᱠᱷᱚᱸᱰ ᱯᱚᱱᱚᱛ ᱨᱮ ᱨᱟᱡᱽᱡᱚᱯᱟᱲ ᱢᱮᱱᱟᱜ ᱠᱤᱱᱟ, ᱩᱱᱠᱤᱱ ᱦᱚᱸ ᱥᱮᱴᱮᱨ ᱠᱤᱱ ᱛᱟᱦᱮᱱ ᱠᱟᱱᱟ᱾ ᱢᱮᱱᱠᱷᱟᱱ ᱱᱚᱣᱟ ᱡᱟᱦᱟᱸ ᱵᱮᱱᱟᱨ ᱞᱟᱜᱟᱣ ᱠᱟᱱᱟ, ᱚᱱᱠᱟ ᱛᱮᱫᱚ ᱵᱟᱝ ᱠᱚ ᱪᱟᱞᱟᱣ ᱦᱚᱪᱚᱣᱟᱜ ᱠᱟᱱᱟ᱾ ᱱᱚᱝᱠᱟ ᱛᱮ ᱡᱟᱦᱟᱸ ᱱᱚᱣᱟ ᱮᱱᱴᱨᱤ ᱯᱚᱭᱮᱱᱴ ᱠᱟᱱᱟ, ᱱᱚᱰᱮ ᱱᱚᱝᱠᱟ ᱛᱮ ᱦᱚᱲ ᱠᱚ ᱪᱟᱞᱟᱜ ᱠᱟᱱᱟ᱾ ᱢᱮᱱᱫᱚ ᱱᱚᱝᱠᱟ ᱛᱮ ᱡᱟᱦᱟᱸᱭ ᱜᱮᱴ ᱯᱟᱥ ᱠᱚ ᱠᱚᱨᱟᱣ ᱟᱠᱟᱫ, ᱩᱱᱠᱩ ᱜᱮ ᱱᱚᱰᱮ ᱠᱚ ᱵᱚᱞᱚ ᱫᱟᱲᱮᱭᱟᱜᱼᱟ, ᱟᱨ ᱵᱟᱫ ᱵᱟᱹᱠᱤ ᱫᱚ ᱱᱟᱦᱟᱜ ᱵᱟᱝ ᱠᱚ ᱵᱚᱞᱚ ᱫᱟᱲᱮᱭᱟᱜᱼᱟ᱾ ᱡᱟᱦᱟᱸᱭ ᱡᱩᱫᱤ ᱦᱚᱲ ᱵᱚᱞᱚᱱ ᱠᱚ ᱪᱮᱥᱴᱟᱭ ᱠᱷᱟᱱ ᱫᱚ ᱵᱟᱝ ᱠᱚ ᱵᱚᱞᱚ ᱫᱟᱲᱮᱭᱟᱜᱼᱟ᱾ ᱱᱚᱰᱮ ᱡᱟᱦᱟᱸ ᱞᱮᱠᱟ ᱜᱚᱢᱠᱮ ᱛᱟᱠᱚ ᱢᱮᱱᱟᱜ ᱠᱚᱣᱟ, ᱱᱩᱠᱩ ᱦᱚᱸ ᱛᱟᱺᱜᱤ ᱛᱟᱲᱟᱜ ᱨᱮ ᱢᱮᱱᱟᱜ ᱠᱚᱣᱟ᱾ ᱜᱚᱢᱠᱮ, ᱡᱚᱦᱟᱨ᱾ ᱡᱚᱦᱟᱨ, ᱡᱚᱦᱟᱨ᱾ ᱨᱟᱥᱴᱨᱚᱯᱚᱛᱤ ᱢᱟᱰᱟᱢ ᱛᱤᱠᱤᱱ ᱠᱤᱱ ᱦᱤᱡᱩᱜᱼᱟ ᱟᱨ ᱠᱤᱪᱷᱩ ᱜᱷᱟᱹᱲᱤᱡ, ᱢᱮᱱᱫᱚ ᱱᱤᱛᱚᱜ 9ᱴᱟ ᱚᱠᱛᱚ ᱵᱟᱡᱟᱜ ᱠᱟᱱᱟ, ᱟᱨ 1.5 ᱜᱷᱚᱱᱴᱟ, ᱜᱷᱚᱱᱴᱟ 50 ᱢᱤᱱᱤᱴ ᱠᱷᱟᱱ ᱜᱮ ᱥᱮᱴᱮᱨᱚᱜᱼᱟ᱾ ᱪᱮᱫ ᱵᱤᱱ ᱞᱟᱹᱭᱟ? ᱦᱳᱭ, ᱢᱟᱱᱮ ᱟᱞᱮ ᱦᱚᱸ ᱩᱱᱤ ᱛᱟᱺᱜᱤ ᱛᱟᱲᱟᱜ ᱨᱮᱜᱮ ᱢᱮᱱᱟᱜ ᱞᱮᱭᱟ᱾ ᱦᱮᱸ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱮᱦᱮᱧ ᱟᱵᱚᱭᱤᱡ ᱢᱟᱱᱮ ᱵᱷᱟᱨᱚᱛ ᱨᱤᱱᱤᱡ ᱢᱟᱱᱮ ᱨᱟᱥᱴᱨᱚᱯᱚᱛᱤ, ᱡᱚᱛᱚ ᱠᱷᱚᱱ ᱢᱟᱨᱟᱝ ᱦᱚᱲ, ᱛᱮᱦᱮᱧ ᱟᱵᱚ ᱱᱚᱰᱮ ᱥᱮᱴᱮᱨᱚᱜ ᱠᱟᱱᱟᱭ ᱛᱮᱦᱮᱧ᱾ ᱟᱞᱮ ᱱᱚᱣᱟ ᱨᱮ ᱟᱹᱰᱤ ᱨᱟᱹᱥᱠᱟᱹ᱾ ᱮᱠᱟᱞ, ᱢᱮᱱᱫᱚ ᱡᱟᱦᱟᱸ ᱱᱚᱝᱠᱟᱱᱟᱜ ᱯᱟᱥ ᱠᱚᱨᱟᱣ ᱦᱩᱭᱩᱜᱼᱟ, ᱵᱟ ᱚᱠᱚᱭ ᱴᱷᱮᱱ ᱯᱟᱥ ᱵᱟᱝ ᱛᱟᱦᱮᱸ ᱠᱚᱜᱼᱟ, ᱢᱮᱱᱠᱷᱟᱱ ᱩᱱᱠᱩ ᱫᱚ ᱱᱟᱦᱟᱜ ᱵᱟᱝ ᱠᱚ ᱵᱚᱞᱚ ᱦᱚᱪᱚ ᱟᱠᱚᱣᱟ ᱱᱚᱣᱟ ᱵᱷᱤᱛᱤᱨ᱾ ᱱᱚᱣᱟ ᱯᱟᱦᱴᱟ ᱨᱮ ᱡᱟᱦᱟᱸ ᱞᱮᱠᱟ ᱢᱮᱥᱤᱱ ᱠᱚ ᱞᱟᱜᱟᱣ ᱠᱟᱱᱟ, ᱡᱟᱦᱟᱸᱭ ᱜᱮ ᱡᱟᱦᱟᱱᱟᱜ ᱥᱟᱢᱟᱱ ᱡᱩᱫᱤ ᱥᱮᱯᱴᱤ ᱯᱤᱱ ᱵᱟᱠᱷᱟᱱ ᱫᱚ ᱢᱤᱫᱴᱤᱡ ᱯᱤᱱ ᱠᱟᱱᱴᱟ ᱛᱟᱱᱟᱜ ᱤᱫᱤᱭ ᱠᱷᱟᱱ ᱫᱚ, ᱮᱱᱛᱮ ᱨᱮᱦᱚᱸ ᱚᱱᱟ ᱢᱮᱥᱤᱱ ᱨᱮ ᱥᱟᱰᱮᱭᱟ᱾ ᱢᱮᱱᱠᱷᱟᱱ ᱡᱟᱦᱟᱸᱭ ᱠᱚᱴᱷᱮᱱ ᱯᱟᱥ ᱛᱟᱦᱮᱸ ᱠᱚᱜᱼᱟ, ᱩᱱᱠᱩ ᱜᱮᱠᱚ ᱵᱚᱞᱚ ᱫᱟᱲᱮᱭᱟᱜᱼᱟ, ᱟᱨ ᱡᱟᱦᱟᱸᱭ ᱠᱚᱴᱷᱮᱱ ᱯᱟᱥ ᱵᱟᱝ ᱛᱟᱦᱮᱸ ᱠᱚᱜᱼᱟ, ᱩᱱᱠᱩ ᱫᱚ ᱵᱟᱝ ᱠᱚ ᱵᱚᱞᱚ ᱫᱟᱲᱮᱭᱟᱜᱼᱟ᱾ ᱱᱚᱰᱮ ᱛᱤᱨᱤᱝ ᱟᱥᱮᱠᱟ ᱠᱷᱚᱱᱟᱜ ᱱᱚᱰᱮ ᱥᱮᱴᱮᱨ ᱠᱟᱛᱮ ᱢᱮᱱᱟᱜ ᱠᱤᱱᱟ ᱜᱚᱢᱠᱮ᱾ ᱡᱚᱦᱟᱨ᱾ ᱤᱧᱟᱹᱜ ᱧᱩᱛᱩᱢ ᱫᱚ ᱨᱟᱢ ᱨᱟᱭ ᱢᱟᱹᱡᱷᱤ, ᱢᱩᱨᱢᱩ ᱞᱤᱥᱴ ᱨᱮ ᱢᱮᱱᱟᱜᱼᱟ, ᱢᱩᱨᱢᱩ ᱠᱟᱱ ᱜᱤᱭᱟᱹᱧ᱾ ᱟᱨ ᱤᱧ ᱫᱚ ᱟᱣᱟᱨᱰᱤ ᱞᱤᱥᱴ ᱨᱮ ᱢᱮᱱᱟᱜ ᱞᱤᱧᱟ, ᱯᱩᱨᱚᱥᱠᱟᱨ ᱠᱚ ᱮᱢᱟᱞᱤᱧᱟ ᱢᱮᱱᱛᱮ᱾ ᱟᱫᱚ ᱤᱱᱵᱷᱟᱭᱴᱮᱥᱚᱱ ᱤᱧ ᱧᱟᱢ ᱟᱠᱟᱫᱼᱟ, ᱪᱤᱴᱷᱤᱧ ᱧᱟᱢ ᱟᱠᱟᱫᱼᱟ, ᱟᱨ ᱚᱱᱟ ᱨᱮᱭᱟᱜ ᱚᱱᱟ ᱞᱮᱠᱟ ᱦᱤᱥᱟᱹᱵ ᱛᱮ ᱛᱮᱞᱟ ᱦᱚᱸᱧ ᱮᱢ ᱟᱠᱟᱫ ᱠᱚᱣᱟ᱾ ᱤᱧ ᱵᱟᱠᱷᱨᱟ ᱰᱚᱠᱩᱢᱮᱱᱴ ᱦᱚᱸᱧ ᱵᱷᱮᱡᱟ ᱟᱠᱟᱫ ᱠᱚᱣᱟ ᱯᱟᱥ ᱵᱮᱱᱟᱣ ᱞᱟᱹᱜᱤᱫ ᱛᱮ᱾ ᱟᱫᱚ ᱱᱤᱛ ᱦᱟᱹᱵᱤᱡ ᱯᱟᱥ ᱵᱟᱝ ᱵᱮᱱᱟᱣ ᱟᱠᱟᱱᱟ᱾ ᱱᱚᱜᱼᱚᱭ 9 ᱠᱚ ᱥᱟᱰᱮᱭᱮᱱᱟ᱾ ᱟᱫᱚ ᱦᱟᱯᱮ ᱱᱟᱦᱟᱜ ᱤᱧ ᱵᱚᱞᱚ ᱫᱟᱲᱮᱭᱟᱜ ᱠᱟᱱᱟ ᱪᱮ ᱵᱟᱝᱟ, ᱚᱱᱟ ᱱᱟᱦᱟᱜ᱾ ᱢᱮᱱᱫᱚ ᱛᱮᱦᱮᱧ ᱟᱹᱵᱤᱱ ᱯᱟᱥ ᱵᱟᱹᱱᱩᱜ ᱛᱟᱭᱟ, ᱢᱮᱱᱫᱚ ᱯᱩᱨᱟᱹ ᱪᱤᱴᱷᱤ ᱥᱟᱠᱟᱢ ᱪᱟᱞᱟᱣ ᱟᱠᱟᱱᱟ, ᱯᱟᱥ ᱫᱚ ᱵᱟᱝ ᱠᱚ ᱠᱚᱨᱟᱣ ᱟᱠᱟᱫ? ᱵᱟᱝ ᱠᱚ ᱠᱚᱨᱟᱣ ᱟᱠᱟᱫᱼᱟ᱾ ᱟᱹᱞᱤᱧ ᱡᱚᱛᱚᱣᱟᱜ ᱰᱚᱠᱩᱢᱮᱱᱴ ᱞᱤᱧ ᱮᱢ ᱟᱠᱟᱫᱼᱟ, ᱟᱨ ᱟᱠᱚᱣᱟᱜ ᱪᱤᱴᱷᱤ ᱦᱤᱥᱟᱹᱵ ᱛᱮ, ᱟᱠᱚᱣᱟᱜ ᱥᱚᱢᱚᱭ ᱦᱤᱥᱟᱹᱵ ᱛᱮ ᱴᱷᱤᱠ ᱥᱚᱢᱚᱭ ᱨᱮᱜᱮ ᱰᱚᱠᱩᱢᱮᱱᱴ ᱦᱚᱸᱞᱤᱧ ᱮᱢ ᱟᱠᱟᱫᱼᱟ᱾ ᱟᱫᱚ ᱱᱤᱛᱚᱜ ᱦᱟᱹᱵᱤᱡ ᱟᱹᱞᱤᱧ ᱵᱟᱹᱞᱤᱧ ᱧᱟᱢ ᱟᱠᱟᱫᱼᱟ᱾ ᱟᱹᱞᱤᱧ ᱫᱚ ᱱᱚᱰᱮ ᱨᱩᱝᱴᱟ ᱯᱨᱤᱢᱤᱥᱮᱥ ᱠᱷᱚᱱᱟᱜ ᱦᱩᱱᱟᱹᱝ 7 ᱵᱟᱡᱟ ᱠᱚᱞᱮᱠᱥᱚᱱ ᱨᱮᱭᱟᱜ ᱪᱤᱴᱷᱤ ᱨᱮᱦᱚᱸ ᱚᱞ ᱟᱠᱟᱱᱟ᱾ ᱟᱫᱚ ᱮᱱᱟᱝ 6:30 ᱵᱟᱡᱟ ᱠᱷᱚᱱᱟᱜ ᱱᱚᱰᱮ ᱞᱤᱧ ᱛᱤᱸᱜᱩ ᱟᱠᱟᱱᱟ, ᱱᱤᱛ ᱦᱟᱹᱵᱤᱡ ᱵᱟᱹᱞᱤᱧ ᱧᱟᱢ ᱟᱠᱟᱫᱼᱟ᱾ ᱟᱨ ᱧᱩᱛᱩᱢ ᱠᱚᱫᱚ ᱠᱚ ᱚᱞ ᱤᱫᱤᱭᱮᱫᱼᱟ ᱜᱷᱟᱱᱮ ᱜᱮ, ᱟᱫᱚ ᱤᱧᱟᱹᱜ ᱧᱩᱛᱩᱢ ᱛᱮᱫᱚ ᱵᱟᱝ ᱦᱤᱡᱩᱜ ᱠᱟᱱᱟ ᱯᱟᱥ᱾ ᱟᱫᱚ ᱦᱟᱯᱮ ᱱᱟᱦᱟᱜ ᱯᱟᱞᱮ ᱛᱚ ᱵᱟᱹᱧ ᱵᱚᱞᱚ ᱫᱟᱲᱮᱭᱟᱜᱼᱟ, ᱚᱱᱠᱟ ᱱᱟᱦᱟᱜ ᱵᱩᱡᱷᱟᱹᱜ ᱠᱟᱱᱟ, ᱱᱤᱛ ᱦᱟᱹᱵᱤᱡ ᱵᱟᱹᱧ ᱧᱟᱢ ᱟᱠᱟᱫᱼᱟ᱾ ᱨᱟᱥᱴᱨᱚᱯᱚᱛᱤ ᱡᱟᱦᱟᱸ ᱞᱮᱠᱟ ᱛᱮᱦᱮᱧ ᱟᱡᱟᱜ ᱛᱤ ᱛᱮ ᱡᱟᱦᱟᱸ ᱵᱤᱱ ᱧᱟᱢ ᱠᱮᱭᱟ, ᱛᱮᱦᱮᱧ ᱞᱮᱠᱟᱱᱟᱜ ᱫᱤᱱ ᱨᱮ ᱡᱟᱦᱟᱸ ᱢᱟᱹᱱ ᱵᱤᱱ ᱧᱟᱢ ᱠᱮᱭᱟ, ᱚᱱᱟ ᱢᱟᱹᱱ ᱵᱤᱱ ᱧᱟᱢ ᱫᱟᱲᱮᱭᱟᱜᱼᱟ ᱥᱮ ᱵᱟᱝ, ᱱᱚᱣᱟ ᱢᱤᱫᱴᱮᱱ ᱟᱹᱰᱤ ᱫᱩᱠ ᱦᱚᱸ ᱟᱴᱠᱟᱨᱚᱜ ᱠᱟᱱᱟ᱾ ᱦᱚᱸ, ᱚᱱᱟ ᱫᱚ ᱱᱟᱦᱟᱜ ᱯᱟᱞᱮ ᱛᱚ ᱵᱟᱹᱞᱤᱧ ᱧᱟᱢ ᱠᱮᱭᱟ, ᱪᱮᱠᱟᱛᱮ ᱯᱟᱥ ᱜᱮ ᱵᱟᱭ ᱧᱟᱢ ᱟᱠᱟᱱ ᱠᱷᱟᱱ ᱟᱨ ᱵᱤᱱᱟᱹ ᱯᱟᱥ ᱛᱮᱫᱚ ᱵᱟᱹᱞᱤᱧ ᱵᱚᱞᱚ ᱫᱟᱲᱮᱭᱟᱜ ᱠᱟᱱᱟ᱾ ᱟᱨ ᱟᱹᱞᱤᱧ ᱦᱚᱸ ᱵᱟᱭ ᱵᱚᱞᱚ ᱥᱟᱱᱟᱭᱮᱫ ᱞᱤᱧᱟ, ᱵᱟᱭ ᱡᱚᱵᱚᱥᱛᱤ ᱥᱟᱱᱟᱭᱮᱫ ᱞᱤᱧᱟ᱾ ᱟᱫᱚ ᱴᱷᱤᱠ ᱜᱮᱭᱟ, ᱵᱟᱭ ᱧᱟᱢᱚᱜ ᱠᱷᱟᱱ ᱫᱚ ᱚᱱᱟ ᱦᱚᱸ ᱱᱟᱯᱟᱭ ᱜᱮᱭᱟ, ᱛᱟᱭᱚᱢ ᱛᱮ ᱨᱮᱦᱚᱸ ᱡᱩᱫᱤ ᱟᱠᱚ ᱠᱚᱢᱤᱴᱤ ᱟᱹᱰᱤ ᱟᱹᱰᱤ ᱟᱭᱢᱟ ᱜᱟᱱ ᱦᱚᱲ ᱱᱚᱝᱠᱟ ᱢᱮᱱᱟᱜ ᱠᱚᱣᱟ, ᱫᱩᱠ ᱨᱮ ᱢᱮᱱᱟᱜ ᱠᱚᱣᱟ, ᱢᱮᱱᱫᱚ ᱛᱮᱦᱮᱧ ᱯᱟᱥ ᱵᱟᱹᱱᱩᱜ ᱛᱟᱠᱚᱣᱟ, ᱨᱟᱥᱴᱨᱚᱯᱚᱛᱤ ᱢᱟᱰᱟᱢ ᱥᱟᱞᱟᱜ ᱵᱟᱝ ᱠᱚ ᱧᱟᱯᱟᱢ ᱫᱟᱲᱮᱭᱟᱜᱼᱟ ᱥᱮ ᱵᱟᱝ ᱠᱚ ᱧᱮᱞ ᱫᱟᱲᱮᱭᱟᱭᱟ, ᱢᱮᱱᱠᱷᱟᱱ ᱠᱷᱩᱵ ᱥᱚᱠᱛᱚ ᱧᱟᱯᱟᱢ ᱥᱟᱱᱟᱭᱮᱫ ᱠᱚᱣᱟ, ᱢᱮᱱ ᱧᱟᱯᱟᱢ ᱱᱟ ᱵᱟᱝᱟ, ᱧᱮᱞ ᱥᱟᱱᱟᱭᱮᱫ ᱠᱚᱣᱟ, ᱢᱮᱱᱠᱷᱟᱱ ᱯᱟᱥ ᱵᱟᱹᱱᱩᱜ ᱠᱷᱟᱹᱛᱤᱨ ᱵᱟᱝ ᱠᱚ ᱧᱟᱯᱟᱢ ᱫᱟᱲᱮᱭᱟᱜᱼᱟ᱾ ᱱᱚᱰᱮ ᱪᱷᱚᱴᱨᱟᱭ ᱜᱚᱢᱠᱮ ᱛᱟᱹᱠᱤᱱ ᱢᱮᱱᱟᱜ ᱠᱤᱱᱟ᱾ ᱜᱚᱢᱠᱮ ᱡᱚᱦᱟᱨ, ᱛᱤᱨᱤᱝ ᱟᱥᱮᱠᱟ ᱠᱷᱚᱱᱟᱜ ᱠᱤᱱ ᱥᱮᱴᱮᱨ ᱠᱟᱱᱟ, ᱟᱹᱠᱤᱱ ᱴᱷᱮᱱ ᱫᱚ ᱯᱟᱥ ᱢᱮᱱᱟᱜᱼᱟ, ᱟᱹᱠᱤᱱ ᱫᱚ ᱱᱤᱛᱚᱜ ᱟᱹᱰᱤ ᱨᱟᱹᱥᱠᱟᱹ᱾ ᱨᱮᱠᱤᱱ ᱠᱟᱹᱢᱤ ᱠᱟᱱ ᱛᱟᱦᱮᱸ ᱛᱮᱠᱤᱱ ᱧᱟᱢ ᱟᱠᱟᱫᱼᱟ᱾ ᱡᱚᱦᱟᱨ, ᱡᱚᱦᱟᱨ᱾ ᱟᱫᱚ ᱟᱹᱰᱤ ᱮᱴᱠᱮᱴᱚᱬᱮ ᱜᱮ, ᱟᱹᱞᱤᱧ ᱦᱚᱸ ᱟᱹᱞᱤᱧ ᱛᱩᱞᱩᱡ ᱱᱩᱠᱤᱱ ᱨᱟᱢᱨᱟᱭ ᱫᱟ ᱛᱟᱹᱠᱤᱱ ᱠᱤᱱ ᱦᱮᱡ ᱟᱠᱟᱱᱟ᱾ ᱟᱨ ᱫᱩᱠ ᱨᱮᱱᱟᱜ ᱠᱟᱛᱷᱟ, ᱟᱹᱞᱤᱧ ᱢᱟ ᱯᱟᱥ ᱞᱤᱧ ᱧᱟᱢ ᱟᱠᱟᱫᱼᱟ, ᱠᱤᱱᱛᱩ ᱟᱹᱞᱤᱧᱤᱡ ᱢᱟᱱᱮ ᱡᱚᱡᱚᱢ ᱛᱤ, ᱦᱮᱸ, ᱮᱰᱵᱷᱟᱭᱡᱟᱨ ᱡᱟᱦᱟᱸ ᱛᱤᱨᱤᱝ ᱟᱥᱮᱠᱟ ᱨᱮ ᱢᱮᱱᱟᱜᱼᱟ, ᱩᱱᱠᱤᱱ ᱵᱟᱠᱷᱨᱟ ᱯᱟᱥ ᱵᱟᱹᱱᱩᱜ ᱟᱱᱟᱝ᱾ ᱟᱨ ᱟᱹᱠᱤᱱ ᱦᱚᱸ ᱱᱮᱣᱛᱟ ᱥᱟᱶᱛᱮ ᱥᱟᱠᱟᱢ ᱠᱤᱱ ᱧᱟᱢ ᱟᱠᱟᱫᱼᱟ, ᱚᱱᱟ ᱨᱮ ᱢᱮᱱᱥᱚᱱ ᱟᱠᱟᱱᱟ ᱡᱮ 7:30 ᱵᱟᱡᱮ ᱨᱩᱝᱴᱟ ᱯᱨᱤᱢᱟᱭᱥᱮᱥ ᱠᱷᱚᱱ ᱢᱟᱱᱮ ᱯᱟᱥ ᱠᱟᱞᱮᱠᱴ ᱯᱮ᱾ ᱥᱟᱶᱛᱮ ᱠᱟᱲᱤ ᱵᱟᱹᱵᱩ ᱛᱟᱹᱠᱤᱱ ᱦᱚᱸ ᱢᱮᱱᱟᱜ ᱠᱤᱱᱟ ᱡᱮ ᱟᱹᱞᱤᱧ ᱨᱤᱱ ᱩᱲᱤᱥᱥᱟ ᱴᱤᱢ ᱡᱮᱛᱮ ᱯᱟᱥ ᱵᱟᱠᱚ ᱧᱟᱢᱮᱜᱼᱟ, ᱟᱹᱞᱤᱧ ᱢᱟᱞᱤᱧ ᱧᱟᱢ ᱟᱠᱟᱫᱼᱟ, ᱠᱤᱱᱛᱩ ᱮᱠᱞᱟ ᱵᱚᱞᱚᱱ ᱟᱹᱞᱤᱧ ᱦᱚᱸ ᱠᱟᱹᱡ ᱟᱹᱲᱤᱥ ᱞᱤᱧ ᱵᱩᱡᱷᱟᱹᱣᱮᱫᱼᱟ᱾ ᱟᱫᱚᱞᱤᱧ ᱟᱥᱚᱜᱼᱟ ᱠᱚᱢᱤᱴᱤ ᱠᱷᱚᱱ ᱯᱟᱞᱮ ᱞᱚᱜᱚᱱ ᱫᱷᱟᱨᱟ ᱱᱚᱣᱟ ᱠᱚ ᱵᱮᱵᱚᱥᱛᱷᱟᱭᱟ ᱟᱨ ᱱᱩᱠᱩ ᱠᱚ ᱫᱩ ᱫᱮᱞᱟ ᱟᱛᱮ ᱵᱷᱤᱛᱤᱨ ᱥᱮᱫ ᱠᱚ ᱟᱫᱮᱨ ᱞᱮᱭᱟ ᱢᱮᱱᱛᱮ ᱟᱥᱚᱜ ᱠᱟᱱᱟᱞᱮ᱾ ᱮᱠᱟᱞ, ᱱᱚᱰᱮ ᱟᱵᱚ ᱥᱟᱞᱟᱜ ᱛᱮ ᱠᱟᱲᱤᱪᱚᱨᱚᱱ ᱜᱚᱢᱠᱮ ᱛᱟᱹᱠᱤᱱ ᱦᱚᱸ ᱢᱮᱱᱟᱜ ᱠᱤᱱᱟ, ᱩᱱᱠᱤᱱ ᱴᱷᱮᱱ ᱦᱚᱸ ᱯᱟᱥ ᱵᱟᱹᱪᱩᱜ ᱟᱹᱱᱤᱡ᱾ ᱜᱚᱢᱠᱮ, ᱯᱟᱥ ᱵᱟᱹᱱᱩᱜ ᱟᱹᱱᱤᱡ, ᱱᱤᱛᱚᱜ ᱤᱧ ᱟᱹᱰᱤ ᱦᱟᱦᱟᱲᱟᱧ ᱵᱩᱡᱷᱟᱹᱣᱮᱫᱼᱟ, ᱢᱮᱱᱫᱚ ᱦᱚᱞᱟ ᱨᱮᱵᱤᱱ ᱥᱮᱴᱮᱨ ᱟᱠᱟᱱᱟ᱾ ᱦᱳᱭ, ᱢᱟᱲᱟᱝ ᱨᱮᱦᱚᱸ ᱜᱟᱯᱟᱞᱢᱟᱨᱟᱣ ᱦᱩᱭ ᱟᱠᱟᱱᱟ᱾ ᱟᱨ ᱛᱚ ᱱᱚᱜᱼᱚ ᱱᱚᱝᱠᱟ ᱱᱮᱣᱛᱟ ᱠᱟᱛᱮᱫ ᱠᱩᱲᱟᱹᱢ ᱥᱟᱛᱮ ᱨᱮ ᱢᱮᱱᱟᱜ ᱟᱠᱟᱫ ᱵᱚᱱᱟ᱾ ᱟᱨ ᱠᱩᱲᱟᱹᱢ ᱥᱟᱛᱮ ᱨᱮ ᱡᱟᱦᱟᱸ ᱵᱚᱱ ᱢᱮᱱᱟ, ᱫᱟᱭᱤ ᱫᱚ ᱱᱟᱦᱟᱜ ᱚᱠᱚᱭ ᱠᱟᱱᱟ? ᱱᱩᱠᱩ ᱚᱨᱜᱟᱱᱟᱭᱡᱟᱨ ᱠᱚᱜᱮ ᱫᱟᱭᱤ ᱫᱚ, ᱩᱱᱠᱩ ᱠᱚ ᱱᱮᱣᱛᱟ ᱟᱠᱟᱫ ᱵᱚᱱᱟ᱾ ᱮᱣᱟᱨᱰᱤ ᱠᱟᱱᱟᱞᱤᱧ, ᱱᱚᱰᱮ ᱦᱚᱸ ᱞᱤᱥᱴ ᱢᱮᱱᱟᱜᱼᱟ, ᱮᱱᱛᱮ ᱨᱮᱦᱚᱸ ᱯᱟᱥ ᱫᱚ ᱵᱟᱹᱱᱩᱜ ᱟᱱᱟ᱾ ᱚᱱᱟ ᱠᱟᱛᱮ ᱦᱚᱸ ᱚᱯᱷᱞᱟᱭᱤᱱ ᱛᱮ ᱞᱤᱧ ᱵᱷᱮᱡᱟ ᱟᱠᱟᱫ ᱞᱤᱧ, ᱟᱫᱷᱟᱨ ᱠᱚᱞᱤᱧ ᱵᱷᱮᱡᱟ ᱟᱠᱟᱫᱼᱟ, ᱯᱷᱳᱴᱳ ᱠᱚᱞᱤᱧ ᱵᱷᱮᱡᱟ ᱟᱠᱟᱫᱼᱟ, ᱟᱨ ᱯᱩᱭᱥᱟᱹ ᱦᱚᱸᱞᱤᱧ ᱵᱷᱮᱡᱟ ᱟᱠᱟᱫᱼᱟ, ᱮᱱ ᱨᱮᱦᱚᱸ ᱵᱟᱹᱱᱩᱜ ᱟᱱᱟ᱾ ᱢᱮᱱᱫᱚ ᱯᱩᱭᱥᱟᱹ ᱠᱚ ᱟᱫᱷᱟᱨ ᱠᱟᱨᱰ ᱠᱚᱵᱤᱱ ᱵᱷᱮᱡᱟ ᱟᱠᱟᱫᱼᱟ, ᱪᱮᱫ ᱞᱮᱠᱟ ᱟᱥᱟᱜ ᱠᱟᱱᱟ, ᱪᱮᱫ ᱞᱮᱠᱟ ᱟᱹᱵᱤᱱ ᱵᱤᱱ ᱵᱚᱞᱚ ᱫᱟᱲᱮᱭᱟᱜᱼᱟ ᱥᱮ ᱵᱟᱝᱟ? ᱛᱮᱦᱮᱧ ᱨᱟᱥᱴᱨᱚᱯᱚᱛᱤ ᱴᱷᱮᱱ ᱠᱷᱚᱱᱟᱜ ᱟᱣᱟᱨᱰ ᱡᱟᱦᱟᱸ ᱵᱤᱱ ᱧᱟᱢ ᱠᱟᱫᱟ, ᱚᱱᱟ ᱵᱤᱱ ᱧᱟᱢ ᱫᱟᱲᱮᱭᱟᱜᱼᱟ ᱥᱮ ᱵᱟᱝᱟ? ᱟᱹᱞᱤᱧ ᱫᱚ ᱱᱚᱰᱮ ᱫᱚ ᱯᱟᱥ ᱵᱟᱠᱷᱟᱡ ᱫᱚ ᱵᱟᱹᱞᱤᱧ ᱴᱷᱮᱞᱟᱣᱼᱟ᱾ ᱱᱤᱡᱮᱨᱟᱜ ᱦᱚᱸᱛᱚ ᱢᱤᱫᱴᱮᱱ ᱥᱮᱞᱯᱷ ᱯᱨᱮᱥᱴᱤᱡᱽ ᱢᱮᱱᱟᱜᱼᱟ ᱥᱮ᱾ ᱟᱨ ᱱᱚᱰᱮ ᱯᱩᱞᱤᱥ ᱴᱷᱮᱡ ᱫᱚ ᱦᱚᱞᱟ ᱯᱚᱴᱟᱜ ᱞᱟᱹᱜᱤᱫ ᱫᱚ ᱵᱟᱹᱞᱤᱧ ᱵᱚᱞᱚᱱᱟ ᱪᱮ, ᱚᱸᱰᱮ ᱢᱮᱱ ᱦᱚᱸ ᱵᱟᱹᱞᱤᱧ ᱢᱮᱛᱟ ᱠᱚᱣᱟ᱾ ᱵᱟᱦᱨᱮ ᱨᱮᱜᱮ ᱟᱹᱞᱤᱧ ᱵᱟᱨ ᱦᱚᱲ ᱢᱮᱱᱟᱜ ᱞᱤᱧᱟ, ᱢᱚᱦᱮᱥᱚᱨ ᱦᱚᱦᱚᱣᱟᱭ ᱢᱮ, ᱚᱠᱟᱭᱮᱱᱟᱭ? ᱢᱚᱦᱮᱥᱚᱨ ᱜᱚᱢᱠᱮ ᱛᱟᱹᱠᱤᱱ ᱦᱚᱸ ᱢᱮᱱᱟᱜ ᱠᱤᱱᱟ᱾ ᱛᱮᱦᱮᱧ ᱱᱩᱠᱤᱱ ᱦᱚᱸ ᱛᱮᱦᱮᱧ ᱱᱚᱰᱮ ᱟᱣᱟᱨᱰ ᱠᱤᱱ ᱧᱟᱢᱟ ᱨᱟᱥᱴᱨᱚᱯᱚᱛᱤ ᱢᱟᱰᱟᱢ ᱛᱟᱹᱠᱤᱱ ᱴᱷᱮᱱ ᱠᱷᱚᱱᱟᱜ, ᱢᱮᱱᱠᱷᱟᱱ ᱱᱩᱠᱤᱱ ᱴᱷᱮᱱ ᱯᱟᱥ ᱵᱟᱹᱱᱩᱜ ᱠᱷᱟᱹᱛᱤᱨ ᱱᱚᱰᱮ ᱵᱟᱝᱠᱤᱱ ᱵᱚᱞᱚ ᱫᱟᱲᱮᱭᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱠᱟᱱᱟ᱾ ᱦᱚᱸ, ᱜᱚᱢᱠᱮ ᱡᱚᱦᱟᱨ᱾ ᱦᱚᱸ, ᱡᱚᱦᱟᱨ ᱜᱮ, ᱡᱚᱦᱟᱨ ᱜᱮ᱾ ᱢᱮᱱᱫᱚ ᱢᱮᱫ ᱥᱟᱢᱱᱟ ᱛᱮ ᱪᱟᱞᱟᱜᱼᱟ ᱨᱟᱥᱴᱨᱚᱯᱚᱛᱤ, ᱢᱮᱱᱠᱷᱟᱱ ᱟᱣᱟᱨᱰ ᱧᱟᱢ ᱠᱟᱛᱷᱟ ᱛᱮᱦᱮᱧ᱾ ᱚ ᱦᱳᱭ, ᱧᱟᱢᱟᱵᱚᱱ ᱱᱟᱦᱟᱜ, ᱧᱟᱢᱟᱵᱚᱱ᱾ ᱪᱮᱫ ᱦᱚᱸ ᱟᱣᱟᱨᱰ ᱵᱟᱠᱷᱨᱟ ᱠᱚ ᱚᱱᱟ ᱯᱟᱥ ᱠᱚ ᱵᱮᱱᱟᱣᱮᱫᱼᱟ᱾ ᱦᱚᱞᱟ ᱦᱮᱡ ᱠᱚ ᱟᱵᱚ ᱦᱚᱸ ᱠᱟᱹᱴᱤᱡ ᱵᱚ ᱰᱮᱨᱤ ᱧᱚᱜ ᱮᱱᱟ᱾ ᱟᱫᱚ ᱦᱟᱸᱜ ᱠᱟᱹᱢᱤ ᱦᱚᱨᱟ ᱪᱟᱹᱞᱩ ᱟᱠᱟᱱ ᱜᱮᱭᱟ, ᱱᱤᱛᱚᱜ ᱦᱟᱸᱜ ᱠᱚ ᱧᱩᱛᱩᱢ ᱠᱚᱠᱚ ᱤᱫᱤ ᱟᱠᱟᱫ ᱛᱟᱵᱚᱱᱟ᱾ ᱮᱢᱟᱵᱚᱱ ᱜᱮᱭᱟ ᱠᱚ, ᱩᱱᱟᱹᱝ ᱵᱮᱥᱛᱚ ᱨᱮᱭᱟᱜ ᱠᱟᱛᱷᱟ ᱪᱮᱫ ᱦᱚᱸ ᱵᱟᱝ ᱠᱟᱱᱟ᱾ ᱡᱟᱦᱟᱸ ᱞᱮᱠᱟ ᱠᱟᱱ 9 ᱴᱟᱲᱟᱝ ᱵᱟᱡᱟᱣᱮᱱᱟ ᱟᱨ 1.5 ᱜᱷᱚᱱᱴᱟ ᱠᱷᱟᱱ ᱜᱮ ᱚᱱᱠᱟ ᱜᱮ᱾ ᱟᱫᱚ ᱩᱱᱟᱹᱝ ᱰᱷᱮᱨ ᱥᱟᱛ ᱥᱟᱸᱜᱮ ᱵᱷᱤᱛᱤᱨᱟᱜ ᱠᱟᱹᱢᱤ ᱠᱚ ᱯᱟᱞᱮᱱ ᱩᱱᱠᱩ ᱚᱠᱟ ᱠᱚᱨᱮ ᱠᱚ ᱜᱳᱞᱢᱟᱞ ᱵᱟᱲᱟ ᱠᱟᱱ ᱜᱮᱭᱟ, ᱦᱟᱱᱛᱮ ᱱᱟᱛᱮ ᱠᱟᱱ ᱜᱮᱭᱟ, ᱚᱱᱟᱛᱮ ᱦᱟᱸᱜ ᱵᱟᱝ᱾ ᱦᱚᱸ, ᱪᱮᱫᱟᱜ ᱵᱟᱝ ᱵᱚᱞᱚᱱᱟᱵᱚᱱ, ᱢᱮᱱᱟᱜ ᱠᱚᱣᱟ, ᱟᱵᱚᱨᱮᱱ ᱦᱚᱲ ᱢᱮᱱᱟᱜ ᱠᱚᱣᱟ ᱡᱚᱛᱚ ᱦᱚᱲ᱾ ᱟᱨ ᱠᱚ ᱪᱷᱩᱴᱟᱹᱣ ᱟᱠᱚ ᱟᱨ ᱠᱚ, ᱦᱚᱸ, ᱟᱨ ᱱᱤᱱᱟᱹᱝ ᱛᱤᱱᱟᱹᱜ ᱦᱚᱲ ᱵᱟᱠᱷᱨᱟ ᱤᱭᱟᱹ ᱠᱟᱱᱟ, ᱩᱱᱠᱩ ᱵᱟᱠᱷᱨᱟ ᱫᱚ ᱦᱟᱸᱜ ᱠᱚ ᱵᱮᱵᱚᱥᱛᱷᱟᱭᱮᱫᱼᱟ ᱱᱤᱛᱚᱜ᱾ ᱦᱟᱸᱜ ᱵᱚᱱ ᱵᱚᱞᱚᱱ ᱜᱮᱭᱟ, ᱪᱮᱫ ᱦᱚᱸ ᱚᱥᱩᱵᱤᱫᱷᱟ ᱫᱚ ᱵᱟᱝᱟ ᱯᱟᱞᱮᱱ, ᱟᱥᱟ ᱦᱩᱭᱩᱜ ᱠᱟᱱ ᱜᱮᱭᱟ᱾ ᱦᱚᱸ, ᱦᱚᱸ, ᱢᱮᱱᱟᱜ ᱜᱮᱭᱟ᱾ ᱯᱟᱛᱲᱟ ᱫᱚ ᱟᱴᱮᱫ ᱟᱠᱟᱱᱟ, ᱢᱮᱱᱠᱷᱟᱱ ᱚᱸᱰᱮ ᱡᱟᱭᱜᱟ ᱫᱚ ᱵᱟᱹᱱᱩᱜᱼᱟ ᱦᱟᱸᱜ᱾ ᱱᱚᱰᱮ ᱡᱟᱦᱟᱸ ᱱᱚᱰᱮ ᱠᱷᱚᱱᱟᱜ ᱦᱚᱲ ᱠᱚ ᱵᱚᱞᱚᱱ ᱠᱟᱱᱟ, ᱱᱚᱣᱟ ᱴᱷᱟᱶ ᱡᱟᱦᱟᱸ ᱱᱚᱰᱮ ᱢᱮᱱᱟᱜᱼᱟ, ᱱᱚᱰᱮ ᱦᱚᱲ ᱱᱚᱣᱟ ᱥᱮᱫ ᱞᱮᱠᱟ ᱛᱮᱠᱚ ᱵᱚᱞᱚᱱᱟ ᱟᱨ ᱦᱟᱱᱠᱟ ᱛᱮᱫᱚ ᱯᱩᱨᱟᱹ ᱜᱮᱴ ᱵᱚᱱᱫᱚ ᱜᱮᱭᱟ, ᱱᱚᱝᱠᱟ ᱛᱮᱜᱮ ᱡᱮᱛᱮ ᱦᱚᱲ ᱠᱚ ᱵᱚᱞᱚᱱᱟ᱾ ᱢᱟᱱᱮ ᱱᱚᱰᱮ ᱡᱟᱦᱟᱸ ᱞᱮᱠᱟ ᱯᱨᱚᱴᱳᱠᱚᱞ ᱥᱤᱥᱴᱮᱢ ᱢᱮᱱᱟᱜᱼᱟ, ᱟᱹᱰᱤ ᱵᱷᱟᱹᱜᱤ᱾ ᱱᱚᱰᱮ ᱡᱟᱦᱟᱸ ᱡᱷᱟᱲᱠᱷᱚᱸᱰ ᱡᱟᱦᱟᱸ ᱢᱮᱱᱟᱜ ᱠᱚᱣᱟ, ᱡᱟᱦᱟᱸ ᱯᱩᱞᱤᱥ ᱯᱨᱚᱥᱟᱥᱚᱱᱤᱠ ᱢᱮᱱᱟᱜ ᱠᱚᱣᱟ, ᱟᱹᱰᱤ ᱡᱟᱦᱟᱸ ᱟᱠᱚ ᱞᱮᱠᱟᱱᱟᱜ ᱠᱟᱹᱢᱤ ᱦᱚᱨᱟ ᱟᱠᱚ ᱞᱮᱠᱟ ᱠᱚ ᱞᱟᱦᱟ ᱟᱠᱟᱜᱼᱟ, ᱚᱱᱟᱜᱮ ᱡᱷᱚᱛᱚ ᱠᱷᱚᱱᱟᱜ ᱢᱟᱨᱟᱝ ᱥᱟᱨᱦᱟᱣ ᱨᱮᱱᱟᱜ ᱠᱟᱛᱷᱟ ᱠᱟᱱᱟ᱾ ᱢᱮᱱᱫᱚ ᱟᱹᱰᱤ ᱠᱮᱴᱮᱡ ᱯᱨᱚᱴᱳᱠᱚᱞ ᱱᱚᱰᱮ ᱢᱮᱱᱟᱜᱼᱟ᱾ ᱮᱱᱠᱷᱟᱱ ᱚᱱᱟ ᱠᱚ ᱥᱟᱶ ᱥᱟᱶᱛᱮ ᱱᱚᱣᱟ ᱠᱚᱨᱮ, ᱢᱮᱰᱟᱢ, ᱪᱮᱫ ᱞᱮᱠᱟ ᱟᱹᱵᱤᱱᱟᱜ ᱠᱟᱨᱰ ᱢᱮᱱᱟᱜᱼᱟ ᱪᱮ ᱵᱟᱝ? ᱟᱹᱞᱤᱧ ᱫᱚ ᱱᱤᱛᱚᱜ ᱵᱟᱹᱪᱩᱜ ᱟᱹᱱᱤᱡ, ᱟᱫᱷᱟᱨ ᱠᱟᱨᱰ ᱵᱟᱠᱚ ᱵᱚᱞᱚ ᱦᱚᱪᱚ ᱞᱮ ᱠᱟᱱᱟ᱾ ᱟᱨ ᱠᱟᱨᱰ ᱵᱟᱞᱮ ᱵᱮᱱᱟᱣ ᱦᱚᱪᱚ, ᱵᱟᱞᱮ ᱵᱟᱲᱟᱭ ᱛᱟᱦᱮᱸᱫ᱾ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱥᱩᱱᱫᱚᱨᱱᱚᱜᱚᱨ ᱠᱷᱚᱱᱟᱜ ᱞᱮ ᱦᱮᱡ ᱟᱠᱟᱱᱟ᱾ ᱚᱠᱟ ᱰᱤᱥᱴ ᱚᱱᱟ ᱫᱚ? ᱚᱱᱟ ᱤᱥᱴ ᱥᱤᱝᱵᱷᱩᱢ ᱦᱩᱭᱩᱜ ᱯᱟᱲᱟᱜ ᱠᱟᱱᱟ, ᱤᱥᱴ ᱥᱤᱝᱵᱷᱩᱢ ᱠᱷᱚᱱ, ᱦᱳᱭ᱾ ᱛᱮᱦᱮᱧ ᱜᱮ ᱥᱮᱴᱮᱨ ᱠᱟᱱᱟ ᱥᱮ ᱦᱚᱞᱟ? ᱛᱮᱦᱮᱧ ᱜᱮ᱾ ᱚᱲᱟᱜ᱾ ᱵᱟᱝ ᱵᱟᱲᱟᱭ ᱞᱮᱱ ᱛᱟᱦᱮᱸᱫ ᱱᱚᱰᱮ? ᱟᱹᱞᱤᱧ ᱵᱟᱹᱞᱤᱧ ᱵᱟᱲᱟᱭ ᱛᱟᱦᱮᱸᱫ᱾ ᱢᱮᱱᱞᱤ ᱵᱟᱹᱞᱤᱧ ᱵᱟᱲᱟᱭ ᱛᱟᱦᱮᱸᱫ, ᱚᱱᱟ ᱦᱤᱥᱟᱹᱵ ᱛᱮᱞᱤᱧ ᱦᱮᱡ ᱟᱠᱟᱱᱟ ᱟᱨ ᱵᱟᱠᱚ ᱵᱚᱞᱚ ᱞᱮ ᱦᱚᱪᱚ ᱞᱮ ᱠᱟᱱᱟ᱾ ᱟᱨ ᱱᱚᱣᱟ ᱡᱟᱦᱟᱸ ᱱᱚᱛᱮᱱᱟᱜ ᱵᱷᱤᱭᱩ ᱵᱚᱱ ᱧᱮᱞᱟ, ᱢᱮᱱᱫᱚ ᱱᱚᱣᱟ ᱡᱟᱦᱟᱸ ᱵᱷᱤᱭᱩ ᱱᱚᱛᱮᱱᱟᱜ ᱵᱚᱱ ᱧᱮᱞᱟ, ᱯᱩᱨᱟᱹ ᱞᱟᱜᱽᱵᱷᱟᱜᱽ ᱱᱚᱰᱮ ᱟᱹᱰᱤ ᱟᱭᱢᱟ ᱜᱟᱱ, ᱢᱮᱱᱫᱚ ᱡᱟᱦᱟᱸ ᱴᱮᱥᱚᱱ ᱪᱟᱞᱟᱣ ᱠᱟᱱᱟ, ᱚᱱᱟ ᱴᱮᱥᱚᱱ ᱫᱷᱟᱹᱵᱤᱡ ᱱᱚᱝᱠᱟᱱᱟᱜ ᱜᱮ ᱱᱚᱣᱟ ᱡᱟᱦᱟᱸ ᱵᱷᱤᱭᱩ ᱱᱚᱣᱟ ᱱᱚᱡᱚᱨ ᱛᱮ ᱦᱤᱡᱩᱜᱼᱟ᱾ ᱟᱫᱚ ᱧᱮᱞ ᱦᱩᱭᱩᱜᱼᱟ, ᱨᱟᱥᱴᱨᱚᱯᱚᱛᱤ ᱢᱟᱰᱟᱢ ᱛᱤᱠᱤᱱ ᱱᱚᱣᱟ ᱡᱟᱦᱟᱸ ᱰᱟᱦᱟᱨ ᱛᱮᱠᱤᱱ ᱦᱤᱡᱩᱜᱼᱟ, ᱟᱨ ᱰᱟᱦᱟᱨ ᱛᱮ ᱦᱮᱡ ᱠᱟᱛᱮᱫ ᱡᱟᱦᱟᱸ ᱦᱟᱱᱟ ᱦᱟᱱᱟ ᱰᱟᱦᱟᱨ ᱢᱮᱱᱟᱜᱼᱟ, ᱟᱹᱠᱤᱱ ᱞᱟᱹᱜᱤᱫ ᱡᱟᱦᱟᱸ ᱰᱟᱦᱟᱨ ᱛᱮᱭᱟᱨ ᱟᱠᱟᱱᱟ, ᱚᱱᱟ ᱰᱟᱦᱟᱨ ᱥᱮᱫ ᱞᱮᱠᱟ ᱛᱮᱠᱤᱱ ᱵᱚᱞᱚᱱᱟ ᱢᱚᱦᱟᱢᱚᱦᱤ ᱨᱟᱥᱴᱨᱚᱯᱚᱛᱤ ᱢᱟᱰᱟᱢ ᱛᱤᱠᱤᱱ᱾ ᱢᱮᱱᱠᱷᱟᱱ ᱟᱨ ᱠᱤᱪᱷᱩ ᱜᱷᱟᱹᱲᱤᱡ ᱠᱷᱟᱱ ᱜᱮ ᱢᱚᱦᱟᱢᱚᱦᱤ ᱨᱟᱥᱴᱨᱚᱯᱚᱛᱤ ᱢᱟᱰᱟᱢ ᱛᱤᱠᱤᱱ ᱠᱤᱱ ᱥᱮᱴᱮᱨᱚᱜᱼᱟ᱾ ᱟᱨ ᱠᱤᱪᱷᱩ ᱜᱷᱟᱹᱲᱤᱡ, ᱢᱮᱱᱫᱚ ᱡᱟᱦᱟᱸ ᱢᱮᱱᱟᱜᱼᱟ, ᱮᱭᱟᱨᱯᱳᱨᱴ ᱢᱮᱱᱟᱜᱼᱟ, ᱚᱸᱰᱮ ᱫᱚᱠᱤᱱ ᱟᱬᱜᱚ ᱦᱩᱭ ᱠᱟᱱᱟ᱾ ᱟᱨ ᱚᱸᱰᱮ ᱠᱷᱚᱱᱟᱜ ᱟᱨ ᱪᱮᱫ ᱠᱟᱹᱢᱤ ᱠᱚ ᱛᱟᱦᱮᱸ ᱠᱚᱜᱼᱟ ᱚᱱᱠᱟ, ᱚᱸᱰᱮ ᱠᱷᱚᱱᱟᱜ ᱤᱱᱟᱹ ᱛᱟᱭᱚᱢ ᱠᱤᱱ ᱦᱤᱡᱩᱜᱼᱟ᱾ ᱢᱮᱱᱠᱷᱟᱱ ᱚᱸᱰᱮ ᱢᱤᱫᱴᱤᱡ ᱢᱟᱨᱟᱝ ᱪᱤᱛᱟᱹᱨ ᱧᱮᱞ ᱜᱚᱫᱚᱜᱼᱟ, ᱥᱤᱮᱢᱟᱜ ᱜᱮ ᱜᱚᱴᱟ ᱞᱟᱜᱟᱣ ᱠᱟᱱᱟ ᱵᱮᱱᱟᱨ᱾ ᱢᱮᱱᱠᱷᱟᱱ ᱱᱚᱣᱟ ᱫᱷᱟᱨ ᱫᱷᱟᱨ ᱛᱮᱵᱚᱱ ᱧᱮᱞᱟ, ᱢᱮᱱᱠᱷᱟᱱ ᱫᱚ ᱦᱟᱸᱰᱮ ᱱᱟᱸᱰᱮ ᱜᱮ ᱞᱟᱜᱟᱣ ᱠᱟᱱᱟ ᱢᱚᱦᱟᱢᱚᱦᱤ ᱨᱟᱥᱴᱨᱚᱯᱚᱛᱤ ᱢᱟᱰᱟᱢ ᱛᱤᱠᱤᱱᱟᱜ᱾ ᱢᱮᱱᱠᱷᱟᱱ ᱡᱮᱛᱮ ᱡᱮᱛᱮ ᱴᱷᱟᱶ ᱨᱮᱜᱮ ᱱᱤᱛᱚᱜ ᱥᱤᱮᱢ, ᱢᱮᱱᱫᱚ ᱢᱩᱠᱠᱷᱚᱢᱚᱱᱛᱨᱤ ᱡᱟᱦᱟᱸᱭ ᱢᱮᱱᱟᱜ ᱠᱤᱱᱟ ᱱᱚᱰᱮ, ᱥᱤᱵᱩ ᱥᱚᱨᱮᱱ ᱦᱚᱯᱚᱱ ᱦᱮᱢᱚᱱᱛᱚ ᱥᱚᱨᱮᱱ ᱛᱤᱠᱤᱱᱟᱜ ᱯᱷᱳᱴᱳ ᱡᱟᱦᱟᱸ ᱵᱮᱱᱟᱨ ᱞᱟᱜᱟᱣ ᱠᱟᱱᱟ᱾ ᱟᱨ ᱡᱟᱦᱟᱸ ᱱᱚᱰᱮ ᱯᱩᱞᱤᱥ ᱯᱨᱚᱥᱟᱥᱚᱱᱤᱠ ᱟᱠᱚᱣᱟᱜ ᱠᱟᱹᱢᱤ ᱟᱹᱰᱤ ᱱᱟᱯᱟᱭ ᱠᱚ ᱛᱩᱞᱟᱹᱣ ᱮᱫᱟ᱾ ᱢᱮᱱᱠᱷᱟᱱ ᱱᱚᱛᱮᱱᱟᱜ ᱪᱤᱛᱟᱹᱨ ᱵᱤᱱ ᱦᱤᱡᱩᱜᱼᱟ ᱠᱮᱢᱨᱟᱢᱮᱱ, ᱵᱷᱤᱛᱤᱨ ᱨᱮᱱᱟᱜ ᱡᱟᱦᱟᱸ ᱞᱮᱠᱟ ᱵᱷᱤᱲ ᱧᱮᱞᱚᱜ ᱠᱟᱱ ᱛᱟᱦᱮᱸᱫ, ᱚᱱᱠᱟ ᱜᱮ ᱵᱷᱤᱲ ᱡᱟᱦᱟᱸ ᱞᱮᱠᱟ ᱱᱚᱣᱟ ᱡᱟᱦᱟᱸ ᱰᱟᱦᱟᱨ ᱠᱚᱨᱮ ᱦᱚᱸ ᱧᱮᱞᱚᱜ ᱠᱟᱱᱟ, ᱦᱚᱲ ᱠᱚ ᱦᱤᱡᱩᱜ ᱠᱟᱱ ᱜᱮᱭᱟ᱾ ᱢᱮᱱᱫᱚ ᱵᱟᱞᱮᱥᱚᱨ ᱯᱟᱦᱴᱟ ᱠᱷᱚᱱᱟᱜ ᱱᱚᱣᱟ ᱯᱟᱦᱴᱟ ᱡᱟᱦᱟᱸ ᱞᱮᱠᱟ ᱰᱤᱜᱽᱨᱤᱯᱟᱹᱦᱤ ᱵᱨᱟᱧᱪ ᱟᱥᱮᱠᱟ ᱨᱮᱱ ᱜᱚᱢᱠᱮ ᱛᱟᱠᱚ ᱦᱤᱡᱩᱜ ᱠᱟᱱᱟ, ᱱᱚᱰᱮ ᱢᱟᱰᱟᱢ ᱛᱟᱠᱚ ᱢᱮᱱᱟᱜ ᱠᱚᱣᱟ, ᱱᱩᱠᱩ ᱠᱚᱣᱟᱜ ᱦᱚᱸ ᱠᱟᱛᱷᱟ ᱵᱚᱱ ᱦᱟᱛᱟᱣᱟ᱾ ᱪᱮᱫ ᱞᱮᱠᱟ ᱢᱟᱰᱟᱢ ᱱᱚᱰᱮ ᱯᱮ ᱛᱤᱸᱜᱩᱭᱮᱱ ᱫᱚ? ᱢᱚᱴᱟᱢᱩᱴᱤ ᱱᱤᱛᱚᱜ ᱜᱮᱞᱮ ᱥᱮᱴᱮᱨ ᱟᱠᱟᱱᱟ᱾ ᱦᱮᱸ᱾ ᱪᱮᱫ ᱞᱮᱠᱟ ᱯᱟᱥ ᱠᱚ ᱢᱮᱱᱟᱜᱼᱟ? ᱵᱟᱝ, ᱠᱤᱪᱷᱩ ᱢᱮᱱᱟᱜᱼᱟ ᱟᱨᱠᱤ, ᱟᱨ ᱠᱤᱪᱷᱩ ᱫᱮᱠᱷᱤ ᱧᱮᱞ ᱦᱩᱭᱩᱜ ᱠᱟᱱᱟ ᱪᱮᱫ ᱞᱮᱠᱟᱛᱮ ᱪᱮᱫ ᱦᱩᱭᱩᱜᱼᱟ᱾ ᱢᱮᱱᱫᱚ ᱛᱮᱦᱮᱧ ᱢᱚᱦᱟᱢᱚᱦᱤ ᱨᱟᱥᱴᱨᱚᱯᱚᱛᱤ ᱢᱟᱰᱟᱢ ᱛᱤᱠᱤᱱ ᱦᱤᱡᱩᱜ ᱠᱟᱱᱟ᱾ ᱛᱮᱦᱮᱧ ᱡᱩᱫᱤ ᱵᱟᱝᱯᱮ ᱧᱮᱞ ᱫᱟᱲᱮᱭᱟᱜ ᱠᱷᱟᱱ ᱛᱤᱱᱟᱹᱜ ᱫᱩᱠ ᱵᱩᱡᱷᱟᱹᱜᱼᱟ? ᱵᱤᱥᱟᱞ, ᱟᱹᱰᱤ ᱥᱟᱺᱜᱤᱧ ᱠᱷᱚᱱᱟᱜ, ᱟᱞᱮ ᱫᱚ ᱵᱮᱝᱜᱚᱞ ᱠᱷᱚᱱᱟᱜ ᱞᱮ ᱦᱮᱡ ᱟᱠᱟᱱᱟ᱾ ᱛᱚ ᱦᱮᱸ, ᱛᱤᱱᱟᱹᱜ ᱠᱤᱞᱳᱢᱤᱴᱟᱨ ᱦᱩᱭᱩᱜᱼᱟ? ᱛᱤᱱᱟᱹᱜ, 250 ᱠᱤᱞᱳᱢᱤᱴᱟᱨ ᱦᱩᱭᱩᱜᱼᱟ᱾ ᱛᱮᱦᱮᱧ ᱜᱮᱯᱮ ᱥᱮᱴᱮᱨᱚᱜ ᱠᱟᱱᱟ? ᱦᱚᱞᱟ ᱞᱮ ᱥᱮᱴᱮᱨ ᱫᱚᱦᱚ ᱟᱠᱟᱱᱟ, ᱛᱮᱦᱮᱧ ᱥᱮᱛᱟᱜ ᱥᱮᱛᱟᱜ ᱞᱮ ᱦᱮᱡ ᱟᱠᱟᱱᱟ᱾ ᱡᱩᱫᱤ ᱵᱟᱝᱞᱮ ᱧᱮᱯᱮᱞ ᱫᱟᱲᱮᱭᱟᱜᱼᱟ, ᱟᱹᱰᱤ ᱫᱩᱠ ᱞᱮ ᱵᱩᱡᱷᱟᱹᱣᱟ᱾ ᱢᱟᱱᱮ ᱟᱹᱰᱤ ᱟᱥᱟ ᱠᱟᱛᱮ ᱞᱮ ᱦᱮᱡ ᱟᱠᱟᱱᱟ, ᱟᱞᱮᱭᱟᱜ ᱠᱟᱛᱷᱟ ᱞᱟᱹᱭ᱾ ᱫᱮᱠᱷᱟ ᱡᱟᱠ ᱪᱮᱫ ᱦᱩᱭᱩᱜ ᱠᱟᱱᱟ, ᱟᱥᱟ ᱨᱮ ᱢᱮᱱᱟᱜ ᱞᱮᱭᱟ᱾ ᱢᱮᱰᱟᱢ, ᱪᱮᱫ ᱞᱮᱠᱟ ᱟᱹᱵᱤᱱ ᱨᱮᱱᱟᱜ ᱯᱟᱥ ᱢᱮᱱᱟᱜᱼᱟ? ᱵᱟᱝᱟ, ᱟᱞᱮ ᱫᱚ ᱡᱷᱚᱛᱚ ᱢᱤᱫ ᱥᱟᱝ ᱛᱮᱜᱮ ᱢᱮᱱᱟᱜ ᱞᱮᱭᱟ᱾ ᱡᱷᱚᱛᱚ᱾ ᱰᱚᱠᱩᱢᱮᱱᱴ ᱠᱚᱯᱮ ᱮᱢ ᱟᱠᱟᱫᱼᱟ, ᱴᱟᱠᱟ ᱠᱚᱦᱚᱸ ᱯᱮ ᱮᱢ ᱡᱩᱛ ᱟᱠᱟᱫᱼᱟ ᱥᱮ ᱵᱟᱝ? ᱵᱟᱝᱟ, ᱵᱟᱝᱟ, ᱚᱱᱟ ᱠᱚᱫᱚ ᱵᱟᱝ ᱦᱩᱭ ᱠᱟᱱᱟ, ᱦᱩᱭᱩᱜ ᱠᱟᱱᱟ᱾ ᱪᱟᱞᱟᱣ ᱠᱟᱱ ᱛᱟᱞᱮᱭᱟᱭ ᱢᱤᱫ ᱦᱚᱲ᱾ ᱢᱟᱱᱮ ᱛᱮᱦᱮᱧ ᱜᱮᱯᱮ ᱮᱢ ᱟᱠᱟᱫᱼᱟ? ᱪᱟᱞᱟᱜ ᱠᱟᱱᱟ, ᱟᱞᱮ ᱫᱚ ᱡᱷᱚᱛᱚ ᱢᱤᱫ ᱥᱟᱝ ᱛᱮᱜᱮ ᱢᱮᱱᱟᱜ ᱞᱮᱭᱟ ᱟᱨᱠᱤ᱾ ᱡᱟᱦᱟᱸ ᱦᱚᱲ ᱠᱚᱣᱟᱜ ᱢᱚᱱᱮ ᱢᱟ ᱢᱮᱱᱟᱜ ᱛᱟᱠᱚ ᱜᱮᱭᱟ, ᱨᱟᱥᱴᱨᱚᱯᱚᱛᱤ ᱢᱟᱰᱟᱢ ᱢᱮᱫ ᱛᱮᱠᱚ ᱧᱮᱞᱮᱭᱟ᱾ ᱮᱱᱛᱮ ᱠᱷᱟᱱ ᱱᱤᱛᱚᱜ ᱟᱠᱚᱣᱟᱜ ᱡᱟᱦᱟᱸ ᱦᱚᱴᱚᱜ ᱨᱮ ᱵᱟᱝ ᱟᱠᱟ ᱟᱠᱟᱱ ᱛᱟᱠᱚᱣᱟ, ᱟᱠᱚᱣᱟᱜ ᱡᱟᱦᱟᱸ ᱱᱚᱰᱮ ᱯᱟᱥ ᱠᱟᱨᱰ ᱵᱟᱝ ᱟᱠᱟ ᱟᱠᱟᱱ ᱛᱟᱠᱚᱣᱟ, ᱚᱱᱟ ᱠᱷᱟᱹᱛᱤᱨ ᱛᱮᱦᱮᱧ ᱨᱟᱥᱴᱨᱚᱯᱚᱛᱤ ᱢᱟᱰᱟᱢ ᱦᱚᱸ ᱯᱟᱞᱮᱱ ᱠᱤᱪᱷᱤᱭᱟᱱ ᱦᱚᱲ ᱫᱚ ᱵᱟᱝ ᱠᱚ ᱧᱮᱞᱮᱭᱟ᱾ ᱟᱨ ᱱᱚᱰᱮ ᱪᱮᱫ ᱞᱮᱠᱟ ᱢᱟᱰᱟᱢ, ᱵᱷᱤᱛᱤᱨ ᱯᱮ ᱵᱚᱞᱚ ᱞᱮᱱᱟ ᱪᱮᱛᱟ ᱟᱯᱮ ᱢᱟ? ᱦᱳᱭ᱾ ᱪᱮᱫ ᱞᱮᱠᱟ ᱵᱷᱤᱛᱤᱨ ᱨᱮᱱᱟᱜ ᱢᱚᱦᱚᱞ ᱪᱮᱫ ᱞᱮᱠᱟ ᱢᱮᱱᱟᱜᱼᱟ? ᱚ, ᱴᱷᱤᱠ ᱜᱮᱭᱟ, ᱵᱮᱥ ᱜᱮᱭᱟ᱾ ᱦᱳᱭ, ᱟᱹᱰᱤ ᱵᱮᱥᱟ᱾ ᱦᱳᱭ, ᱱᱟᱯᱟᱭ ᱜᱮ ᱦᱚᱲ ᱠᱚ ᱫᱩᱲᱩᱵ ᱟᱠᱟᱱᱟ᱾ ᱠᱤᱪᱷᱩ ᱜᱷᱟᱹᱲᱤᱡ ᱢᱮᱱᱫᱚ ᱱᱤᱛᱚᱜ 22 ᱦᱩᱭᱱᱟ, 11 ᱵᱟᱡᱮ ᱥᱮᱴᱮᱨᱚᱜᱼᱟ᱾ ᱟᱨ 11 ᱛᱤᱱᱟᱹᱜ 40 ᱥᱮ ᱛᱤᱱᱟᱹᱜ ᱨᱮ ᱥᱮᱴᱮᱨᱚᱜ ᱠᱟᱱᱟᱭ ᱱᱟᱦᱟᱜ᱾ ᱦᱳᱭ᱾ ᱢᱮᱱᱫᱚ ᱪᱮᱫ ᱞᱮᱠᱟᱱᱟᱜ ᱵᱷᱤᱛᱤᱨ ᱨᱮᱱᱟᱜ ᱥᱟᱡᱽ ᱥᱟᱯᱲᱟᱣ ᱠᱚ ᱟᱯᱮ ᱠᱚᱣᱟᱜ ᱪᱮᱫ ᱞᱮᱠᱟ, ᱦᱳᱭ᱾ ᱪᱮᱫ ᱞᱮᱠᱟ ᱦᱤᱡᱩᱜᱼᱟ, ᱞᱚᱴᱟ ᱫᱟᱜ ᱠᱚ ᱪᱮᱫ ᱞᱮᱠᱟ, ᱚᱱᱟ ᱡᱚᱛᱚᱱᱟᱜ ᱥᱟᱡᱽ ᱥᱟᱯᱲᱟᱣ ᱪᱟᱞᱟᱜ ᱠᱟᱱᱟ? ᱦᱳᱭ, ᱦᱳᱭ, ᱥᱟᱡᱟᱣ ᱥᱟᱯᱲᱟᱣ ᱦᱩᱭ ᱟᱠᱟᱱᱟ᱾ ᱡᱮᱛᱮᱭᱟᱜ ᱱᱟᱦᱟᱜ ᱱᱤᱛᱚᱜ ᱡᱮᱛᱮ ᱦᱚᱲ ᱥᱟᱯᱲᱟᱣ ᱜᱮ ᱢᱮᱱᱟᱜ ᱟᱠᱟᱫ ᱠᱚᱣᱟ ᱱᱟᱦᱟᱜ᱾ ᱦᱳᱭ᱾ ᱠᱷᱟᱹᱞᱤ ᱨᱟᱥᱴᱨᱚᱯᱚᱛᱤ ᱢᱟᱰᱟᱢ ᱦᱤᱡᱩᱜ, ᱢᱟᱰᱟᱢ ᱛᱤᱠᱤᱱ ᱠᱤᱱ ᱦᱤᱡᱩᱜᱼᱟ, ᱟᱯᱮ ᱪᱮᱫ ᱞᱮᱠᱟ ᱠᱤᱱ ᱨᱚᱲ ᱞᱮᱠᱷᱟᱱ ᱟᱯᱮ ᱟᱹᱰᱤ ᱨᱟᱹᱥᱠᱟᱹ ᱯᱮ ᱵᱩᱡᱷᱟᱹᱣᱟ? ᱪᱮᱫ ᱠᱚᱯᱮ ᱠᱷᱚᱡᱚᱜ ᱠᱟᱱᱟ? ᱠᱷᱚᱡᱽ ᱫᱚ ᱟᱵᱚᱣᱟᱜ ᱱᱚᱣᱟ ᱡᱟᱦᱟᱸ ᱱᱩᱠᱤᱱ ᱢᱟ ᱱᱟᱦᱟᱜ ᱟᱵᱚᱣᱟᱜ ᱵᱮᱥ ᱞᱟᱹᱜᱤᱫ ᱛᱮᱜᱮ ᱠᱤᱱ ᱦᱤᱡᱩᱜ ᱠᱟᱱᱟ, ᱚᱞ ᱯᱟᱲᱦᱟᱣ ᱠᱚ ᱡᱮᱢᱚᱱ ᱱᱟᱦᱟᱜ ᱥᱟᱱᱛᱟᱲᱤ ᱤᱭᱟᱹ, ᱦᱳᱭ᱾ ᱛᱚ ᱟᱯᱮ ᱯᱮ ᱱᱮᱣᱛᱟᱭᱮᱫ ᱠᱟᱱᱟ, ᱟᱯᱮᱭᱟᱜ ᱛᱚ ᱠᱤᱪᱷᱩ ᱩᱫᱽᱫᱮᱥᱥᱚ ᱛᱟᱦᱮᱸ ᱠᱚᱜᱼᱟ᱾ ᱦᱳᱭ, ᱩᱫᱽᱫᱮᱥ ᱫᱚ ᱟᱫᱚ ᱪᱮᱫ ᱱᱟᱦᱟᱜ, ᱟᱞᱮ ᱱᱤᱛᱚᱜ ᱫᱚ ᱥᱟᱱᱛᱟᱲ ᱚᱞ ᱪᱤᱠᱤ ᱡᱮᱢᱚᱱ ᱟᱵᱚᱣᱟᱜ 100 ᱥᱟᱞ ᱯᱩᱨᱟᱹᱣ ᱮᱱᱟ, ᱚᱱᱟ ᱨᱮᱱᱟᱜ ᱟᱵᱚ ᱱᱤᱛᱚᱜ ᱤᱭᱟᱹ ᱵᱚ ᱧᱟᱢᱮᱜᱼᱟ, ᱚᱱᱟ ᱜᱮ ᱱᱟᱦᱟᱜ ᱱᱤᱛᱚᱜ ᱟᱵᱚ ᱫᱚ ᱱᱚᱣᱟ ᱜᱮ ᱟᱵᱚᱣᱟᱜ ᱠᱩᱥᱤ ᱱᱟᱦᱟᱜ, ᱦᱮᱸ? ᱦᱳᱭ᱾ ᱮᱠᱟᱞ, ᱱᱚᱰᱮ ᱟᱨᱦᱚᱸ ᱚᱱᱟ ᱠᱚ ᱥᱟᱶ ᱥᱟᱶᱛᱮ ᱱᱚᱰᱮ ᱡᱟᱦᱟᱸ ᱢᱮᱱᱟᱜ ᱠᱤᱱᱟ, ᱡᱟᱦᱟᱸ ᱢᱮᱫ ᱛᱮ ᱱᱟᱦᱟᱜ ᱵᱟᱝᱠᱤᱱ ᱧᱮᱧᱮᱞᱟ, ᱱᱚᱰᱮ ᱡᱟᱦᱟᱸ ᱡᱷᱟᱲᱠᱷᱚᱸᱰ ᱠᱤᱱ ᱦᱮᱡ ᱟᱠᱟᱱᱟ, ᱱᱩᱠᱤᱱ ᱩᱰᱤᱥᱟ ᱨᱤᱱᱤᱡ ᱡᱟᱦᱟᱸ ᱞᱮᱠᱟ ᱡᱷᱟᱲᱠᱷᱚᱸᱰ ᱵᱚᱰᱚᱨ ᱱᱚᱰᱮ ᱫᱩᱨᱜᱟ ᱢᱩᱨᱢᱩ ᱛᱤᱠᱤᱱ ᱱᱚᱰᱮ ᱢᱮᱱᱟᱜ ᱠᱤᱱᱟ᱾ ᱜᱚᱢᱠᱮ, ᱪᱮᱫ ᱞᱮᱠᱟ ᱢᱮᱫ ᱛᱮ ᱵᱟᱝ ᱵᱤᱱ ᱧᱮᱞ ᱧᱟᱢᱟ, ᱢᱮᱱᱠᱷᱟᱱ ᱨᱟᱥᱴᱨᱚᱯᱚᱛᱤ ᱢᱟᱰᱟᱢ ᱟᱜ ᱢᱟᱱᱮ ᱠᱟᱛᱷᱟ ᱟᱸᱡᱚᱢ ᱵᱤᱱ ᱦᱮᱡ ᱟᱠᱟᱱᱟ? ᱦᱮᱸ ᱜᱚᱢᱠᱮ᱾ ᱪᱮᱫ ᱵᱤᱱ ᱢᱮᱱᱟ? ᱡᱟ ᱦᱚᱸ ᱪᱟᱯᱩ ᱪᱟᱯᱩ ᱛᱮ ᱛᱟᱦᱟ ᱛᱟᱦᱟ ᱛᱮᱦᱚᱸ ᱛᱮᱞᱟᱝ ᱥᱮᱴᱮᱨ ᱟᱠᱟᱱᱟ ᱛᱚ᱾ ᱦᱳᱭ᱾ ᱢᱟᱱᱮ ᱢᱮᱫ ᱛᱮ ᱱᱟᱦᱟᱜ ᱵᱟᱹᱵᱤᱱ ᱧᱮᱞᱮᱭᱟ? ᱦᱳᱭ, ᱢᱮᱫ ᱛᱮᱫᱚ ᱱᱟᱦᱟᱜ ᱵᱟᱹᱞᱤᱧ ᱧᱮᱞᱮᱭᱟ᱾ ᱦᱳᱭ, ᱢᱮᱫ ᱛᱮᱫᱚ ᱞᱤᱧ ᱠᱷᱟᱴᱚ ᱜᱮᱭᱟ᱾ ᱟᱸᱡᱚᱢ ᱛᱟᱭᱟ ᱟᱡᱟᱜ ᱠᱟᱛᱷᱟ᱾ ᱦᱮᱸ, ᱦᱮᱸ᱾ ᱪᱮᱫ ᱵᱤᱱ ᱢᱮᱱᱟ? ᱢᱮᱱᱮᱜᱼᱟ ᱞᱤᱧ, ᱱᱤᱭᱟᱹ ᱠᱟᱛᱷᱟ ᱞᱤᱧ ᱞᱟᱹᱭᱟ ᱡᱮ ᱜᱚᱴᱟ ᱫᱤᱥᱚᱢ ᱟᱹᱞᱤᱧ ᱛᱟᱲᱟᱢ ᱛᱟᱲᱟᱢ ᱛᱮᱦᱚᱸ ᱞᱤᱧ ᱥᱮᱴᱮᱨᱚᱜ ᱠᱟᱱ ᱜᱮᱭᱟ ᱛᱟᱦᱟ ᱠᱟᱛᱮ᱾ ᱛᱚᱵᱮ ᱛᱮᱦᱮᱧ ᱠᱷᱚᱵᱚᱨ ᱞᱤᱧ ᱧᱟᱢ ᱟᱠᱟᱫ ᱛᱮ ᱱᱚᱣᱟ ᱡᱟᱭᱜᱟ ᱦᱚᱸ ᱠᱚᱨᱚᱱᱰᱤ ᱵᱟᱡᱟᱨ ᱞᱤᱧ ᱦᱮᱡ ᱟᱠᱟᱱᱟ, ᱡᱟᱦᱟᱸ ᱢᱟᱨᱮ ᱡᱟᱦᱮᱨ ᱠᱚ ᱢᱮᱱᱟᱜᱼᱟ, ᱚᱸᱰᱮ ᱞᱤᱧ ᱥᱮᱴᱮᱨ ᱟᱠᱟᱱᱟ᱾ ᱮᱠᱟᱞ, ᱛᱮᱦᱮᱧ ᱟᱹᱵᱤᱱᱟᱜ I card ᱩᱠᱩᱨᱤ ᱱᱚᱰᱮ ᱯᱟᱥ ᱵᱟᱝᱠᱷᱟᱱ ᱵᱟᱝ ᱠᱚ ᱵᱚᱞᱚ ᱦᱚᱪᱚᱣᱟᱜᱼᱟ? I card ᱫᱚ ᱟᱵᱚᱣᱟᱜ ᱫᱚ ᱡᱚᱛᱚ ᱫᱤᱱ ᱞᱟᱹᱜᱤᱫ ᱯᱷᱨᱤ ᱜᱮᱭᱟ, ᱱᱚᱰᱮ ᱫᱚ ᱢᱮᱱᱟᱜ ᱜᱮᱭᱟ, ᱯᱟᱥ ᱦᱚᱸ ᱢᱮᱱᱟᱜ ᱜᱮᱭᱟ ᱱᱟᱦᱟᱜ᱾ ᱟᱵᱚ ᱵᱚ ᱧᱟᱯᱟᱢ ᱞᱮᱱᱠᱷᱟᱱ ᱯᱨᱚᱥᱟᱥᱚᱱ ᱥᱟᱶ ᱡᱚᱛᱚᱣᱟᱜ ᱡᱤᱱᱤᱥ ᱱᱟᱦᱟᱜ ᱟᱵᱚ ᱠᱚ ᱵᱮᱱᱟᱣ ᱟᱵᱚᱱᱟ᱾ ᱮᱠᱟᱞ, ᱚᱱᱟ ᱠᱚ ᱥᱟᱶ ᱥᱟᱶᱛᱮ ᱱᱚᱰᱮ ᱡᱟᱦᱟᱸ ᱞᱮᱠᱟ ᱟᱨᱦᱚᱸ ᱢᱟᱰᱟᱢ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱛᱮᱦᱮᱧ ᱵᱟᱞᱮᱥᱚᱨ ᱡᱟᱦᱟᱸ ᱞᱮᱠᱟ ᱰᱤᱜᱽᱨᱤᱯᱟᱦᱤ ᱵᱨᱟᱧᱪ ᱟᱥᱮᱠᱟ ᱯᱟᱦᱴᱟ ᱠᱷᱚᱱᱟᱜ ᱠᱤᱱ ᱦᱮᱡ ᱟᱠᱟᱱᱟ᱾ ᱢᱟᱰᱟᱢ ᱡᱚᱦᱟᱨ᱾ ᱡᱚᱦᱟᱨ ᱜᱮ᱾ ᱢᱮᱱᱫᱚ ᱛᱤᱱ ᱚᱠᱛᱚ ᱨᱮ ᱵᱟᱨᱤᱯᱚᱫᱟ ᱨᱮ ᱦᱮᱡ ᱞᱮᱱ ᱛᱟᱦᱮᱸᱫ, ᱩᱱ ᱡᱚᱠᱷᱟ ᱦᱚᱸ ᱡᱟᱦᱟᱸ ᱞᱮᱠᱟ ᱯᱮ ᱧᱮᱞᱚᱜ ᱠᱟᱱ ᱛᱟᱦᱮᱸᱫ ᱚᱸᱰᱮ, ᱟᱨ ᱛᱮᱦᱮᱧ ᱨᱟᱥᱴᱨᱚᱯᱚᱛᱤ ᱫᱚᱥᱨᱟ ᱠᱟᱭᱛᱮ ᱛᱮᱦᱮᱧ ᱱᱚᱰᱮ ᱟᱡ ᱥᱟᱞᱟᱜ ᱯᱮ ᱧᱟᱯᱟᱢᱟ, ᱪᱮᱫ ᱞᱮᱠᱟ ᱵᱩᱡᱷᱟᱹᱜ ᱠᱟᱱᱟ? ᱦᱳᱭ, ᱥᱮᱴᱮᱨ ᱢᱟ ᱦᱟᱸᱜ ᱦᱩᱭ ᱟᱠᱟᱱ ᱜᱮᱭᱟ, ᱟᱫᱚ ᱯᱟᱥ ᱵᱟᱹᱪᱩᱜ ᱟᱹᱱᱤᱡ ᱱᱟᱦᱟᱜ, ᱟᱫᱚ ᱪᱮᱫ ᱠᱟᱛᱮ ᱱᱟᱦᱟᱜ ᱞᱮ ᱵᱚᱞᱚ ᱫᱟᱲᱮᱭᱟᱜᱼᱟ, ᱚᱱᱟ ᱢᱟ ᱵᱟᱭ ᱥᱚᱢᱵᱷᱚᱵᱚᱜ ᱠᱟᱱᱟ᱾ ᱛᱚ ᱡᱟᱦᱟᱸ ᱞᱮᱠᱟ ᱛᱮᱜᱮ ᱥᱮᱴᱮᱨ ᱢᱟᱞᱮ ᱥᱮᱴᱮᱨ ᱟᱠᱟᱱᱟ᱾ ᱪᱮᱫ ᱞᱮᱠᱟ, ᱡᱩᱫᱤ ᱵᱟᱝ ᱯᱮ ᱧᱮᱞ ᱞᱮᱠᱷᱟᱱ ᱛᱤᱱᱟᱹᱜ ᱫᱩᱠ ᱟᱴᱠᱟᱨᱚᱜᱼᱟ? ᱚᱱᱟ ᱢᱟ ᱫᱩᱠ ᱢᱟ ᱵᱩᱡᱷᱟᱹᱜ ᱜᱮᱭᱟ᱾ ᱫᱩᱠ ᱢᱟ ᱵᱩᱡᱷᱟᱹᱜ ᱜᱮᱭᱟ, ᱟᱫᱚ ᱟᱵᱚᱭᱤᱡ ᱦᱚᱲ ᱟᱵᱚ ᱵᱟᱵᱚ ᱧᱮᱞ ᱫᱟᱲᱮᱭᱟᱭ ᱠᱟᱱᱟ, ᱟᱵᱚᱭᱤᱡ ᱦᱚᱲ ᱠᱟᱛᱮ ᱨᱮᱦᱚᱸ ᱟᱵᱚ ᱥᱩᱨ ᱠᱟᱛᱮ ᱥᱮᱱ ᱠᱟᱛᱮ ᱦᱚᱸ ᱵᱟᱵᱚ ᱧᱮᱞ ᱫᱟᱲᱮᱭᱟᱭ ᱠᱟᱱᱟ᱾ ᱟᱯᱮ ᱜᱮ ᱱᱟᱦᱟᱜ ᱯᱮ ᱥᱮᱬᱟ ᱦᱚᱲ ᱠᱟᱫᱮ ᱩᱱᱤ ᱢᱟ, ᱡᱷᱚᱛᱚ ᱠᱷᱚᱱᱟᱜ ᱢᱟᱨᱟᱝ ᱦᱩᱫᱟᱹ ᱨᱮᱯᱮ ᱫᱩᱲᱩᱵ ᱟᱠᱟᱫᱮ ᱟᱨ ᱟᱯᱮ ᱜᱮ ᱱᱟᱦᱟᱜ ᱵᱟᱯᱮ ᱧᱮᱞ ᱫᱟᱲᱮᱭᱟᱭ ᱠᱟᱱᱟ᱾ ᱱᱤᱛᱚᱜ ᱫᱚ ᱱᱟᱦᱟᱜ ᱡᱟᱦᱟᱸ ᱟᱹᱭᱤᱱ ᱪᱟᱞᱟᱜ ᱠᱟᱱᱟ, ᱩᱱᱤ ᱥᱩᱢᱩᱝ ᱦᱚᱸ ᱵᱟᱝᱟ, ᱡᱚᱛᱚ ᱜᱮ ᱱᱚᱝᱠᱟ ᱡᱟᱦᱟᱸ ᱥᱮᱬᱟ ᱠᱚ, ᱩᱱᱠᱩ ᱫᱚ ᱟᱵᱚ ᱫᱚᱦᱲᱟ ᱵᱟᱠᱚ ᱦᱩᱭᱩᱜᱼᱟ᱾ ᱧᱟᱯᱟᱢ ᱫᱚ ᱵᱟᱭ ᱦᱩᱭᱩᱜᱼᱟ᱾ ᱱᱩᱭ ᱥᱩᱢᱩᱝ ᱫᱚ ᱵᱟᱝ᱾ ᱢᱚᱱᱮᱨᱮ ᱟᱹᱰᱤᱜᱟᱱ ᱫᱩᱠ ᱦᱚᱸ ᱵᱩᱡᱷᱟᱹᱜ ᱠᱟᱱᱟ᱾ ᱠᱤᱪᱷᱩᱜᱟᱱ ᱦᱚᱲ ᱢᱮᱱᱟᱜ ᱠᱚᱣᱟ ᱡᱟᱦᱟᱸ ᱠᱤ ᱯᱷᱚᱲᱚ ᱨᱮ ᱟᱠᱚ ᱴᱷᱮᱱ ᱯᱟᱥ ᱵᱟᱹᱪᱩᱜ ᱟᱹᱱᱤᱡ, ᱯᱟᱥ ᱵᱟᱝᱛᱮ ᱩᱱᱠᱩ ᱱᱚᱣᱟ ᱡᱟᱦᱟᱸ ᱱᱚᱰᱮ ᱮᱱᱴᱨᱤ ᱯᱚᱭᱮᱱᱴ ᱢᱮᱱᱟᱜᱼᱟ, ᱚᱱᱟ ᱠᱷᱟᱹᱛᱤᱨ ᱵᱟᱝ ᱠᱚ ᱵᱚᱞᱚ ᱫᱟᱲᱮᱭᱟᱜ ᱠᱟᱱᱟ᱾ ᱡᱮᱛᱮ ᱦᱚᱲ ᱜᱮ ᱨᱟᱥᱴᱨᱚᱯᱚᱛᱤ ᱚᱠᱚᱭ ᱵᱟᱝ ᱧᱮᱞ ᱥᱟᱱᱟᱭᱟ? ᱡᱟᱦᱟᱸ ᱞᱮᱠᱟ ᱡᱟᱦᱟᱸ ᱴᱷᱟᱶ ᱨᱮ ᱡᱩᱫᱤ ᱦᱟᱣ ᱠᱚ ᱨᱤᱫ ᱟᱠᱟᱫ ᱠᱚᱣᱟ, ᱦᱟᱣ ᱧᱮᱞ ᱛᱮᱫᱚ ᱡᱷᱚᱛᱚ ᱦᱚᱲᱟᱜ ᱩᱞᱤ ᱫᱟᱜ ᱡᱚᱨᱚᱜ ᱛᱟᱠᱚᱣᱟ᱾ ᱚᱱᱠᱟᱜᱮ ᱛᱮᱦᱮᱧ ᱨᱟᱥᱴᱨᱚᱯᱚᱛᱤ ᱢᱟᱰᱟᱢ ᱛᱟᱹᱠᱤᱱ ᱜᱮ ᱦᱮᱡ ᱟᱠᱟᱱᱟ, ᱡᱷᱚᱛᱚ ᱦᱚᱲᱟᱜ ᱢᱚᱱᱮ ᱨᱮᱜᱮ ᱱᱚᱣᱟ ᱦᱤᱡᱩᱜ ᱠᱟᱱᱟ ᱡᱮ ᱵᱟᱝ, ᱟᱞᱮ ᱨᱟᱥᱴᱨᱚᱯᱚᱛᱤ ᱢᱟᱰᱟᱢ ᱞᱮ ᱧᱮᱞᱮᱭᱟ ᱟᱨ ᱟᱹᱠᱤᱱ ᱪᱮᱫ ᱠᱤᱱ ᱨᱚᱲᱟ ᱚᱱᱟ ᱞᱮ ᱟᱸᱡᱚᱢᱟ᱾ ᱢᱮᱱᱠᱷᱟᱱ ᱱᱚᱰᱮ ᱡᱟᱦᱟᱸ ᱞᱮᱠᱟ ᱥᱭᱟᱢ ᱜᱚᱢᱠᱮ ᱛᱟᱹᱠᱤᱱ ᱢᱮᱱᱟᱜ ᱠᱤᱱᱟ, ᱡᱟᱦᱟᱸ ᱩᱱᱠᱤᱱ ᱦᱚᱸ ᱢᱮᱫ ᱛᱮ ᱵᱟᱝᱠᱤᱱ ᱨᱚᱲᱟ᱾ ᱜᱚᱢᱠᱮ ᱡᱚᱦᱟᱨ᱾ ᱡᱚᱦᱟᱨ᱾ ᱳᱰᱤᱥᱟ ᱠᱷᱚᱱ ᱞᱤᱧ ᱦᱮᱡ ᱟᱠᱟᱱᱟ ᱟᱹᱞᱤᱧ ᱦᱚᱸ, ᱟᱫᱚ ᱨᱟᱥᱴᱨᱚᱯᱚᱛᱤᱭᱟᱜ ᱵᱷᱟᱥᱚᱱ ᱦᱩᱱᱟᱹᱝ ᱟᱸᱡᱚᱢ ᱧᱚᱜ ᱥᱟᱱᱟᱭᱮᱫ ᱞᱤᱧ ᱛᱟᱦᱮᱸ ᱠᱟᱱᱟ, ᱟᱫᱚ ᱵᱟᱠᱚ ᱵᱚᱞᱚ ᱦᱚᱪᱚᱣᱟᱹᱧ ᱠᱟᱱᱟ ᱟᱹᱞᱤᱧ ᱢᱟ, ᱪᱤᱠᱟᱹᱭᱟᱞᱤᱧ ᱵᱟᱝ? ᱟᱹᱵᱤᱱ ᱢᱟ ᱢᱮᱫ ᱛᱮ ᱵᱟᱝᱵᱤᱱ ᱧᱮᱞᱟ, ᱮᱱᱛᱮ ᱟᱨ ᱨᱚᱲ ᱜᱮᱞᱤᱧ ᱟᱸᱡᱚᱢᱟ ᱦᱩᱱᱟᱹᱝ᱾ ᱵᱟᱝᱟ, ᱟᱫᱚ ᱟᱹᱵᱤᱱ ᱢᱟ ᱯᱟᱥ ᱵᱟᱝ ᱞᱟᱹᱠᱛᱤᱜᱼᱟ᱾ ᱟᱫᱚ ᱚᱱᱟ ᱦᱚᱸ ᱵᱟᱠᱚ ᱠᱷᱟᱹᱛᱤᱨ ᱟᱹᱞᱤᱧ ᱠᱟᱱ ᱫᱚ, ᱢᱟ ᱚᱠᱚᱭ ᱪᱮᱫ ᱮ ᱢᱮᱛᱟᱭᱟ ᱢᱟ᱾ ᱯᱟᱥ ᱵᱟᱝ ᱫᱚᱨᱠᱟᱨ ᱠᱟᱱᱟ᱾ ᱢᱮᱱᱫᱚ ᱯᱨᱚᱥᱟᱥᱚᱱᱤᱠ ᱱᱚᱰᱮ ᱟᱹᱵᱤᱱ ᱵᱤᱱ ᱡᱳᱜᱟᱡᱳᱜᱽ ᱜᱮᱭᱟ, ᱯᱨᱚᱥᱟᱥᱚᱱᱤᱠ ᱡᱟᱦᱟᱸᱭ ᱢᱮᱱᱟᱜ ᱠᱚᱣᱟ, ᱡᱟᱦᱟᱸᱭ ᱥᱟᱶᱛᱮ ᱱᱚᱰᱮ ᱡᱟᱦᱟᱸᱭ ᱠᱚᱢᱤᱴᱤ ᱢᱮᱱᱟᱜ ᱠᱚᱣᱟ? ᱠᱚᱢᱤᱴᱤ ᱡᱚᱛᱚ ᱪᱤᱱᱦᱟᱹᱯ ᱠᱚ ᱠᱟᱱᱟ ᱠᱚ, ᱮᱱ ᱨᱮᱦᱚᱸ ᱵᱟᱠᱚ ᱟᱲᱟᱜ ᱟᱹᱞᱤᱧ ᱠᱟᱱᱟ᱾ ᱠᱚᱢᱤᱴᱤ ᱡᱚᱛᱚ ᱪᱤᱱᱦᱟᱹᱯ ᱠᱚ ᱠᱟᱱᱟ ᱠᱚ᱾ ᱟᱨ ᱱᱚᱰᱮ ᱜᱮ ᱟᱹᱞᱤᱧ ᱱᱚᱣᱟ ᱛᱷᱟᱱ ᱨᱮᱜᱮ ᱞᱤᱧ ᱦᱟᱨᱟ ᱵᱩᱨᱩ ᱟᱠᱟᱱᱟ ᱟᱹᱞᱤᱧ, ᱡᱟᱦᱮᱨ ᱛᱷᱟᱱ ᱨᱮᱜᱮ᱾ ᱦᱳᱭ, ᱱᱚᱰᱮ ᱛᱟᱦᱮᱸ ᱠᱟᱛᱮ ᱟᱹᱞᱤᱧ ᱱᱚᱰᱮ ᱥᱤᱠᱪᱷᱟ ᱞᱤᱧ ᱮᱢᱟ ᱠᱚ ᱠᱟᱱ ᱛᱟᱦᱮᱱᱟ, ᱛᱩᱢᱫᱟᱜ ᱨᱩ ᱠᱚ ᱱᱚᱰᱮ ᱪᱮᱫ ᱟᱠᱟᱫ ᱠᱚᱣᱟ ᱦᱚᱲ᱾ ᱱᱚᱣᱟ ᱡᱟᱭᱜᱟ᱾ ᱱᱩᱭ ᱢᱟ ᱴᱤᱪᱟᱨ ᱱᱚᱰᱮ ᱡᱟᱭᱜᱟ᱾ ᱤᱧ ᱴᱤᱪᱟᱨ ᱛᱟᱦᱮᱸ ᱠᱟᱱᱟ ᱱᱚᱰᱮ᱾ ᱱᱚᱣᱟ ᱫᱤᱥᱚᱢ ᱡᱟᱦᱮᱨ ᱨᱮ 1985 ᱠᱷᱚᱱ 2005 ᱫᱷᱟᱹᱵᱤᱡ ᱱᱚᱰᱮ ᱴᱤᱪᱟᱨ ᱛᱟᱦᱮᱸ ᱠᱟᱱᱟ ᱤᱧ ᱜᱮ᱾ ᱟᱨ ᱤᱧ ᱜᱮ ᱱᱤᱛᱚᱝ ᱵᱟᱹᱧ ᱜᱟᱱᱚᱜ ᱠᱟᱱᱟ᱾ ᱦᱚᱞᱟ ᱢᱟᱦᱫᱮᱨ ᱠᱚ ᱢᱤᱛᱟᱹᱧ ᱠᱟᱱᱟ ᱠᱚ, "ᱵᱟᱝᱟ, ᱱᱚᱝᱠᱟ ᱵᱟᱢ ᱡᱳᱜᱟᱡᱳᱜᱽ, ᱵᱟᱢ ᱚᱱᱞᱟᱭᱤᱱ ᱞᱮᱜᱼᱟᱢ᱾" ᱟᱫᱚ ᱦᱚᱞᱟ ᱠᱷᱚᱱ ᱢᱮᱛᱟᱣ ᱠᱟᱱ ᱨᱮᱦᱚᱸ ᱡᱩᱫᱤ ᱵᱟᱭ ᱜᱟᱱᱚᱜᱼᱟ, ᱪᱮᱫ ᱮᱢ ᱪᱤᱠᱟᱹ ᱫᱟᱲᱮᱭᱟᱜᱼᱟᱢ? ᱟᱭᱢᱟ ᱥᱟᱨᱦᱟᱣ᱾ ᱱᱚᱣᱟ ᱡᱟᱦᱟᱸ ᱥᱮᱛᱟᱜ ᱥᱮᱛᱟᱜ ᱨᱮᱱᱟᱜ ᱡᱟᱦᱟᱸ ᱪᱤᱛᱟᱹᱨ ᱱᱚᱰᱮ ᱵᱚᱱ ᱧᱮᱞᱮᱫ ᱛᱟᱦᱮᱸᱫ, ᱨᱟᱥᱴᱨᱚᱯᱚᱛᱤ ᱢᱟᱰᱟᱢ ᱛᱟᱹᱠᱤᱱ ᱡᱟᱦᱟᱸ ᱞᱮᱠᱟ 10:30 ᱴᱟ ᱨᱮ ᱥᱮᱴᱮᱨᱚᱜ ᱠᱟᱛᱷᱟ, 11 ᱴᱟᱲᱟᱝ ᱨᱮ ᱱᱚᱰᱮ ᱠᱤᱱ ᱥᱮᱴᱮᱨᱚᱜᱼᱟ᱾ ᱟᱨ ᱡᱟᱦᱟᱸ ᱟᱹᱰᱤ ᱟᱭᱢᱟ ᱜᱟᱱ ᱦᱚᱲ ᱠᱚ ᱛᱟᱺᱜᱤ ᱛᱟᱲᱟᱜ ᱨᱮ ᱱᱚᱰᱮ ᱢᱮᱱᱟᱜ ᱠᱚᱣᱟ᱾ ᱱᱚᱣᱟ ᱡᱟᱦᱟᱸ ᱱᱚᱰᱮ ᱮᱱᱴᱨᱤ ᱯᱚᱭᱮᱱᱴ ᱠᱟᱱᱟ ᱵᱚᱱ ᱧᱮᱞ ᱫᱟᱲᱮᱭᱟᱜ ᱠᱟᱱᱟ᱾ ᱢᱟ ᱛᱚᱵᱮ ᱱᱚᱣᱟ ᱡᱟᱦᱟᱸ ᱵᱷᱤᱰᱤᱭᱳ ᱱᱚᱰᱮ ᱜᱮᱵᱚᱱ ᱛᱷᱩᱠᱟᱹᱢᱮᱜᱼᱟ᱾ ᱥᱟᱱᱟᱢ ᱠᱚ ᱡᱚᱦᱟᱨ᱾